ᱟᱨ ᱚᱱᱟ ᱵᱟᱵᱚᱫ ᱛᱮᱜᱮ ᱛᱮᱦᱮᱧ ᱫᱚᱧ ᱜᱟᱯᱟᱞ ᱢᱟᱨᱟᱣᱟ᱾ ᱵᱟᱹᱵᱩᱢ ᱫᱩᱲᱩᱵ ᱫᱟᱲᱮᱭᱟᱜᱼᱟ᱾ ᱯᱟᱹᱦᱤᱞ ᱨᱮᱫᱚ ᱵᱚᱱ ᱧᱮᱞᱟ, ᱡᱤᱥᱩ ᱢᱟᱹᱥᱤ ᱫᱩᱞᱟᱹᱲ ᱫᱚ ᱵᱚᱱ ᱧᱟᱢ ᱞᱮᱠᱷᱟᱡ, ᱡᱚᱦᱚᱱ ᱵᱷᱟᱹᱜᱤ ᱥᱚᱢᱵᱟᱫ 14ᱟᱜ ᱦᱟᱹᱴᱤᱧ ᱟᱨ 15 ᱠᱟᱹᱞᱤ, ᱚᱸᱰᱮ ᱫᱚ ᱱᱚᱝᱠᱟᱭ ᱢᱮᱱᱫᱟ, ᱤᱝᱞᱤᱥ ᱛᱮᱫᱚ ᱟᱹᱰᱤ ᱥᱟᱯᱷᱟ ᱛᱮ ᱢᱮᱱᱫᱟ, "If you love me, keep my commandment." ᱤᱧᱮᱢ ᱫᱩᱞᱟᱹᱲ ᱫᱤᱧ ᱠᱟᱱ ᱠᱷᱟᱱ ᱤᱧᱟᱜ ᱦᱩᱠᱩᱢᱮᱢ ᱫᱚᱦᱚᱭᱟ᱾ ᱟᱫᱚ ᱟᱨ ᱢᱤᱫ ᱫᱷᱟᱣ ᱤᱧ ᱠᱩᱞᱤ ᱵᱚᱱ ᱠᱟᱱᱟ, ᱛᱤᱱᱟᱹᱜ ᱦᱚᱲ ᱫᱚ ᱡᱤᱥᱩ ᱢᱟᱹᱥᱤᱭᱟᱜ ᱦᱩᱠᱩᱢ ᱵᱚᱱ ᱫᱚᱦᱚᱭᱮᱫᱟ? ᱢᱟᱥᱮ ᱛᱤ ᱵᱚᱱ ᱛᱩᱞ ᱢᱟ᱾ ᱢᱚᱱ ᱛᱮ ᱵᱟᱵᱚᱱ ᱫᱩᱞᱟᱹᱲ ᱠᱟᱫᱟ, ᱮᱢ ᱦᱚᱲ ᱛᱤ ᱵᱚᱱ ᱛᱩᱞ ᱟᱠᱟᱫᱟ᱾ ᱡᱤᱥᱩ ᱢᱟᱹᱥᱤ ᱛᱤᱱᱟᱹᱜ ᱦᱚᱲ ᱦᱩᱠᱩᱢ ᱵᱚᱱ ᱫᱚᱦᱚᱭᱟ, ᱩᱱᱠᱩ ᱛᱤ ᱵᱚᱱ ᱛᱩᱞ ᱢᱟ᱾ ᱢᱟ ᱛᱚᱵᱮ, ᱵᱟᱵᱚᱱ ᱛᱩᱞᱮᱫ ᱠᱟᱱ, ᱪᱮᱫ ᱞᱮᱠᱟ ᱵᱚᱱ ᱫᱩᱞᱟᱹᱲ ᱫᱤ ᱠᱟᱱᱟ? ᱚᱱᱮ ᱮᱱᱟᱱᱚᱜ ᱥᱮᱫᱟᱭ ᱤᱧ ᱫᱩᱞᱟᱹᱲᱚᱜ ᱠᱟᱱ ᱠᱷᱟᱱ ᱪᱟᱝᱲᱮ ᱫᱩᱞᱟᱹᱲ, ᱱᱚᱝᱠᱟ ᱛᱮᱦᱚᱸ, ᱱᱚᱝᱠᱟ ᱛᱮᱦᱚᱸ᱾ ᱡᱤᱥᱩ ᱢᱟᱹᱥᱤ ᱫᱩᱞᱟᱹᱲ ᱫᱚ ᱟᱹᱰᱤ ᱦᱟᱞᱠᱟᱣᱟ, ᱢᱮᱱᱠᱷᱟᱱ ᱡᱚᱛᱚ ᱠᱷᱚᱱ ᱢᱩᱥᱠᱤᱞ ᱫᱚ ᱟᱢᱟᱜ ᱵᱟᱹᱲᱤᱡᱟᱜ ᱪᱩᱠᱩ ᱟᱹᱰᱤ ᱦᱟᱢᱟᱞᱟ᱾ ᱪᱮᱫᱟᱜ? ᱢᱤᱫᱴᱮᱱ ᱡᱟᱦᱟᱸᱢ ᱵᱟᱹᱲᱤᱡ ᱠᱮᱫ ᱟᱨ ᱚᱱᱟ ᱵᱟᱹᱲᱤᱡ ᱪᱩᱠᱩ ᱞᱟᱹᱜᱤᱫ ᱫᱚᱢ ᱪᱤᱠᱟᱭᱮᱫᱟ? ᱟᱢᱟᱜ ᱫᱳᱥ ᱫᱚ ᱩᱱᱤ ᱨᱮᱢ ᱴᱷᱮᱞᱟᱣ ᱫᱟ, ᱟᱨ ᱩᱱᱤ ᱨᱮ ᱚᱱᱟ ᱫᱳᱥ ᱮᱢ ᱴᱷᱮᱞᱟᱣᱮᱫ ᱠᱟᱱ ᱫᱚ, ᱟᱢ ᱫᱚ ᱥᱚᱵ ᱥᱚᱢᱚᱭ ᱵᱟᱧᱪᱟᱣ ᱨᱮᱱᱟᱜ ᱜᱮᱢ ᱪᱮᱥᱴᱟᱭᱮᱫᱟ, ᱟᱨ ᱚᱱᱟ ᱪᱩᱠᱩᱭ ᱞᱟᱹᱜᱤᱫ ᱢᱤᱫᱴᱮᱱ ᱢᱤᱫᱴᱮᱱ ᱮᱲᱮ ᱠᱟᱛᱷᱟᱭᱮᱢ ᱞᱟᱹᱭ ᱤᱫᱤᱭᱮᱫᱟ, ᱡᱮᱢᱚᱱ ᱦᱚᱲ ᱥᱟᱢᱟᱝ ᱨᱮ ᱤᱧ ᱫᱚ ᱥᱟᱹᱫᱷᱩ ᱜᱤᱧ ᱞᱟᱹᱭᱟᱹᱜ, ᱟᱨ ᱩᱱᱤ ᱫᱚ ᱡᱮᱢᱚᱱ ᱥᱟᱣᱟ ᱫᱩ ᱜᱮ ᱦᱩᱭᱩᱜ ᱛᱤᱧ᱾ ᱤᱧ ᱫᱚ ᱥᱟᱹᱫᱷᱩ ᱟᱨ ᱩᱱᱤ ᱫᱚ ᱥᱟᱣᱟ ᱫᱩ᱾ ᱠᱟᱨᱚᱱ ᱫᱚ ᱡᱤᱥᱩ ᱢᱟᱹᱥᱤ ᱫᱩᱞᱟᱹᱲ ᱫᱚ ᱥᱤᱨᱤᱯ ᱱᱚᱰᱮ ᱵᱚᱱ ᱦᱮᱡ ᱟᱠᱟᱱ ᱱᱩᱠᱩ ᱦᱚᱲ ᱫᱚ ᱵᱟᱝ᱾ ᱛᱤᱱᱟᱹᱜ ᱦᱚᱲ ᱫᱚ ᱱᱚᱰᱮ ᱠᱷᱚᱱ ᱩᱱᱠᱩ ᱥᱩᱸᱰᱤ ᱫᱚᱠᱟᱱ ᱨᱮᱠᱚ ᱫᱚᱠᱟᱱᱚᱜ ᱠᱟᱱ, ᱧᱮᱞ ᱠᱟᱜ ᱠᱚᱣᱟ ᱯᱮ? ᱟᱞᱟᱝ ᱠᱚ ᱩᱛᱩ ᱠᱟᱜ ᱠᱟᱱ, ᱥᱩᱸᱰᱤ ᱫᱚᱠᱟᱱ ᱨᱮᱠᱚ ᱫᱚᱠᱟᱱᱚᱜ ᱠᱟᱱ, ᱩᱱᱠᱩ ᱦᱚᱸ ᱡᱤᱥᱩ ᱢᱟᱹᱥᱤ ᱠᱚ ᱫᱩᱞᱟᱹᱲ ᱫᱤ ᱠᱟᱱᱟ᱾ ᱪᱟᱞᱟᱜ ᱯᱮ ᱦᱟᱸᱜ, ᱚᱲᱟᱜ ᱯᱮ ᱪᱟᱞᱟᱣᱟ, ᱚᱠᱚᱭ ᱠᱚ ᱵᱟᱠᱚ ᱦᱮᱡ ᱵᱟᱲᱟᱣ ᱟᱠᱟᱱ ᱱᱤᱭᱟᱹ ᱦᱮᱞᱢᱮᱞ ᱥᱟᱵᱷᱟ ᱨᱮ, ᱟᱨ ᱯᱮ ᱠᱩᱞᱤ ᱠᱚ ᱠᱷᱟᱱ ᱡᱤᱥᱩ ᱢᱟᱹᱥᱤᱢ ᱫᱩᱞᱟᱹᱲ ᱫᱤ ᱠᱟᱱᱟ, ᱟᱨ ᱩᱱᱤ ᱪᱮᱫ ᱮ ᱢᱮᱱᱟ ᱵᱟᱲᱟᱭᱟᱢ? ᱵᱟᱭ ᱨᱚᱲᱟ᱾ ᱨᱚᱲ ᱞᱮᱠᱷᱟᱱ ᱢᱟ ᱜᱟᱣᱟᱦᱤ ᱮᱢᱚᱜ ᱞᱟᱜᱟᱣᱟᱭ᱾ ᱵᱟᱭᱵᱮᱞ ᱮ ᱢᱮᱱᱮᱫ ᱠᱟᱱ, "ᱚᱠᱟ ᱢᱚᱪᱟ ᱛᱮᱢ ᱨᱚᱲ ᱟᱠᱟᱫᱟ, ᱚᱱᱟ ᱢᱚᱪᱟ ᱛᱮᱜᱮ ᱦᱤᱥᱟᱹᱵ ᱤᱧ ᱦᱟᱛᱟᱣᱟ᱾" ᱟᱫᱚ ᱩᱱᱤ ᱫᱚ ᱵᱟᱭ ᱨᱚᱲᱟ, ᱟᱫᱚ ᱠᱷᱟᱹᱞᱤ ᱰᱩᱵᱩᱜ ᱰᱩᱵᱩᱜᱟ, "ᱫᱩᱞᱟᱹᱲ ᱫᱤ ᱠᱟᱱ ᱜᱤᱭᱟᱹᱧ᱾" ᱢᱮᱱᱠᱷᱟᱱ ᱡᱚᱠᱷᱚᱱ ᱜᱮᱢ ᱢᱮᱛᱟᱣᱟᱭᱟ, ᱟᱢ ᱠᱟᱛᱷᱟᱢ ᱟᱸᱡᱚᱢ ᱛᱟᱭ ᱠᱟᱱᱟ, ᱟᱨ ᱩᱱ ᱜᱷᱟᱹᱲᱤ ᱫᱚ ᱥᱟᱦᱮᱫ ᱵᱚᱱᱫᱚᱜ ᱛᱟᱭᱟ᱾ ᱪᱮᱫᱟᱜ ᱥᱮ ᱡᱤᱥᱩ ᱢᱟᱹᱥᱤ ᱫᱩᱞᱟᱹᱲ ᱫᱚ ᱢᱤᱫ ᱠᱟᱱᱟ ᱟᱨ ᱠᱟᱛᱷᱟ ᱟᱸᱡᱚᱢ ᱫᱚ ᱢᱤᱫ ᱠᱟᱱᱟ᱾ ᱡᱟᱦᱟᱸᱭ ᱠᱟᱛᱷᱟᱭ ᱟᱸᱡᱚᱢᱮᱫ ᱠᱟᱱ, ᱩᱱᱤ ᱫᱚᱭ ᱥᱟᱹᱵᱤᱛᱚᱜ ᱠᱟᱱᱟ, ᱦᱮᱸ, ᱤᱧ ᱫᱚᱧ ᱤᱥᱥᱚᱨᱤᱧ ᱫᱩᱞᱟᱹᱲ ᱫᱤ ᱠᱟᱱᱟ᱾ ᱟᱨ ᱚᱱᱟ ᱨᱮᱜᱮ ᱢᱮᱱᱫᱟ, ᱤᱧᱮᱢ ᱫᱩᱞᱟᱹᱲ ᱫᱤᱧ ᱠᱟᱱ ᱠᱷᱟᱱ ᱤᱧᱟᱜ ᱠᱟᱛᱷᱟᱭᱮᱢ ᱫᱚᱦᱚᱭᱟ᱾ ᱡᱤᱥᱩ ᱢᱟᱹᱥᱤᱢ ᱫᱩᱞᱟᱹᱲ ᱫᱤ ᱠᱟᱱ ᱠᱷᱟᱱ ᱩᱱᱤᱭᱟᱜ ᱠᱟᱛᱷᱟᱢ ᱫᱚᱦᱚᱭᱟ᱾ ᱮᱱᱛᱮ ᱡᱟᱹᱱᱤᱡ ᱵᱟᱵᱚᱱ ᱫᱚᱦᱚ ᱵᱟᱲᱟ ᱟᱠᱟᱫᱟ᱾ ᱵᱟᱭᱵᱮᱞ ᱵᱚᱱ ᱧᱮᱞ ᱞᱮᱠᱷᱟᱱ ᱚᱱᱟ ᱵᱚᱱ ᱧᱟᱢ ᱠᱮᱭᱟ, ᱡᱚᱦᱚᱱ ᱥᱚᱫᱚᱨ ᱯᱩᱛᱷᱤ ᱛᱮᱥᱟᱨᱟᱜ ᱦᱟᱹᱴᱤᱧ ᱟᱨ 20 ᱠᱟᱹᱞᱤ᱾ ᱡᱟᱦᱟᱸᱭ ᱴᱷᱮᱱ ᱵᱟᱭᱵᱮᱞ ᱢᱮᱱᱟᱜ ᱠᱷᱟᱱ ᱚᱴᱟᱝ ᱢᱟᱵᱚᱱ᱾ ᱛᱤᱱᱟᱹᱜ ᱦᱚᱲᱟᱜ ᱵᱟᱭᱵᱮᱞ ᱢᱮᱱᱟᱜᱼᱟ? ᱛᱤᱸᱜᱩ ᱛᱩᱞ ᱢᱟᱥᱮ᱾ ᱢᱟ ᱛᱤ ᱵᱚᱱ ᱫᱚᱦᱚᱭ ᱢᱟ᱾ ᱩᱥᱟᱹᱨᱟ ᱩᱥᱟᱹᱨᱟ ᱚᱴᱟᱝ ᱛᱟᱵᱚᱱ ᱯᱮ᱾ ᱡᱚᱦᱚᱱ ᱥᱚᱫᱚᱨ ᱯᱩᱛᱷᱤ ᱛᱮᱥᱟᱨᱟ ᱦᱟᱹᱴᱤᱧ ᱟᱨ 20 ᱠᱟᱹᱞᱤ᱾ ᱚᱸᱰᱮ ᱫᱚ ᱱᱚᱝᱠᱟᱭ ᱢᱮᱱᱫᱟ, ᱧᱮᱞ ᱢᱮ, ᱤᱧ ᱫᱚ ᱫᱩᱣᱟᱹᱨ ᱴᱷᱮᱱᱤᱧ ᱛᱤᱸᱜᱩ ᱟᱠᱟᱱᱟ ᱟᱨᱤᱧ ᱴᱷᱚᱠ ᱴᱷᱚᱠ ᱟᱢ ᱠᱟᱱᱟ᱾ ᱡᱟᱦᱟᱸᱭ ᱜᱮ ᱤᱧᱟᱹᱜ ᱟᱲᱟᱝ ᱮ ᱟᱸᱡᱚᱢ ᱛᱤᱧ, ᱤᱧ ᱫᱚ ᱩᱱᱤ ᱨᱮᱧ ᱵᱚᱞᱚᱜᱼᱟ ᱟᱨ ᱩᱱᱤ ᱫᱚ ᱤᱧ ᱨᱮ, ᱟᱨ ᱤᱧ ᱫᱚ ᱩᱱᱤ ᱛᱩᱞᱩᱡ ᱤᱧ ᱠᱤᱫᱩᱜᱚᱜᱼᱟ᱾ ᱤᱥᱥᱚᱨ ᱫᱚᱭ ᱠᱷᱚᱡᱽ ᱠᱟᱱᱟ ᱟᱵᱚ ᱛᱩᱞᱩᱡ ᱩᱱᱤ ᱫᱚᱭ ᱡᱚᱢ ᱧᱩᱭ᱾ ᱟᱵᱚ ᱛᱩᱞᱩᱡ ᱡᱚᱢ ᱧᱩ ᱨᱮᱱᱟᱜ ᱠᱟᱛᱷᱟ ᱫᱚ ᱠᱟᱱᱟ, ᱩᱱᱤᱭᱟᱜ ᱠᱟᱛᱷᱟ ᱫᱚ ᱟᱵᱚ ᱨᱮᱵᱚᱱ ᱫᱚᱦᱚᱭ ᱟᱨ ᱚᱱᱟ ᱠᱟᱛᱷᱟ ᱞᱮᱠᱟ ᱵᱚᱱ ᱪᱟᱞᱟᱜ, ᱚᱱᱟ ᱫᱚ ᱤᱥᱥᱚᱨᱟᱜ ᱡᱚᱢ ᱧᱩ ᱠᱟᱱ ᱛᱟᱭᱟ᱾ ᱪᱮᱫ ᱞᱮᱠᱟᱛᱮ? ᱟᱵᱚ ᱫᱚ ᱪᱮᱫ ᱛᱮᱵᱚᱱ ᱵᱤᱜ ᱠᱟᱱᱟ? ᱫᱟᱠᱟ ᱢᱚᱛᱚᱡ ᱛᱮ? ᱪᱮᱫ ᱛᱮᱵᱚᱱ ᱵᱤᱜ ᱠᱟᱱᱟ? ᱵᱟᱵᱚᱱ ᱨᱚᱲᱮᱫ ᱠᱟᱱ᱾ ᱢᱮᱨᱚᱢ ᱡᱤᱞ᱾ ᱵᱟᱭᱵᱮᱞ ᱡᱟᱹᱱᱤᱡ ᱵᱟᱵᱚᱱ ᱚᱴᱟᱜ ᱟᱠᱟᱫᱟ᱾ ᱮᱱᱛᱮ ᱢᱟᱛᱷᱟᱭ ᱵᱷᱟᱜᱮ ᱥᱚᱢᱵᱟᱫ ᱯᱩᱱᱟᱜ ᱦᱟᱹᱴᱤᱧ ᱟᱨ 6 ᱠᱟᱹᱞᱤ ᱨᱮ, ᱵᱟᱝ, 6 ᱠᱟᱹᱞᱤ ᱨᱮ ᱢᱮᱱᱫᱟ ᱡᱟᱹᱱᱤᱡ᱾ 6 ᱵᱟᱝ ᱫᱚ 7 ᱠᱟᱹᱞᱤ ᱨᱮ ᱢᱮᱱᱫᱟ, ᱦᱚᱲ ᱢᱟᱱᱣᱟ ᱫᱚ ᱯᱤᱴᱷᱟᱹ ᱢᱚᱛᱚᱡ ᱛᱮᱫᱚ ᱵᱟᱠᱚ ᱵᱟᱧᱪᱟᱜᱼᱟ᱾ 4, 4᱾ ᱦᱮᱸ, ᱱᱟᱥᱮ ᱢᱤᱥᱴᱮᱠ ᱠᱮᱫᱟ᱾ 4, 4 ᱨᱮ ᱢᱮᱱᱫᱟ, ᱢᱟᱱᱣᱟ ᱫᱚ ᱯᱤᱴᱷᱟᱹ ᱢᱚᱛᱚᱡ ᱛᱮᱫᱚ ᱵᱟᱠᱚ ᱵᱟᱧᱪᱟᱜᱼᱟ, ᱤᱥᱥᱚᱨᱟᱜ ᱢᱤᱢᱤᱫ ᱜᱚᱴᱮᱡ ᱠᱟᱛᱷᱟ ᱛᱮᱜᱮ᱾ ᱟᱵᱚ ᱫᱚᱵᱚᱱ ᱵᱟᱧᱪᱟᱜ ᱠᱟᱱᱟ ᱪᱮᱫ ᱛᱮ? ᱤᱥᱥᱚᱨᱟᱜ ᱠᱟᱛᱷᱟ ᱛᱮ᱾ ᱠᱩᱠᱞᱤ ᱩᱰᱩᱠ ᱫᱟᱲᱮᱭᱟᱜᱼᱟ, ᱛᱚᱵᱮ ᱩᱱᱠᱩ ᱢᱟᱨᱮ ᱥᱚᱢᱟᱡᱽ ᱨᱮᱦᱚᱸ ᱪᱮᱫᱟᱜ ᱵᱟᱠᱚ ᱜᱚᱡᱚᱜ ᱠᱟᱱᱟ? ᱩᱱᱠᱩ ᱦᱚᱪᱚ ᱠᱚ ᱢᱮᱱᱟᱜ ᱠᱚ᱾ ᱚᱠᱟᱴᱟᱜ ᱜᱚᱡ ᱨᱮᱱᱟᱜ ᱠᱟᱛᱷᱟ ᱢᱮᱱᱫᱟ? ᱟᱛᱢᱤᱠ ᱡᱤᱵᱚᱱ ᱨᱮᱱᱟᱜ ᱜᱚᱡ᱾ ᱚᱠᱟᱴᱟᱜ ᱫᱚ ᱟᱵᱚᱭᱮ ᱢᱮᱛᱟ ᱵᱚᱱ ᱠᱟᱱ? ᱢᱟᱱᱣᱟ ᱫᱚᱭ ᱡᱤᱣᱮᱫ ᱮ ᱛᱟᱦᱮᱱᱟ ᱪᱮᱫ ᱛᱮ? ᱤᱥᱥᱚᱨᱟᱜ ᱠᱟᱛᱷᱟ ᱛᱮ᱾ ᱟᱨ ᱤᱥᱥᱚᱨᱟᱜ ᱠᱟᱛᱷᱟ ᱫᱚ ᱚᱠᱟᱨᱮ ᱧᱟᱢᱚᱜᱼᱟ? ᱵᱟᱭᱵᱮᱞ ᱨᱮ ᱧᱟᱢᱚᱜᱼᱟ᱾ ᱟᱨ ᱵᱟᱭᱵᱮᱞ ᱨᱮᱱᱟᱜ ᱠᱟᱛᱷᱟ ᱠᱚᱫᱚ ᱚᱠᱚᱭ ᱠᱚ ᱞᱟᱹᱭᱟ? ᱯᱟᱥᱴᱚᱨ, ᱦᱟᱯᱲᱟᱢ ᱥᱮ ᱱᱤᱭᱟᱹ ᱠᱚᱨᱮᱱᱟᱜ ᱢᱤᱢᱤᱫ ᱜᱚᱴᱮᱡ ᱦᱮᱞᱢᱮᱞ ᱥᱟᱵᱷᱟ ᱨᱮ᱾ ᱱᱚᱰᱮ ᱚᱠᱟ ᱠᱚᱯᱮ ᱪᱮᱫ ᱠᱮᱫ, ᱚᱱᱟ ᱠᱚᱫᱚ ᱚᱲᱟᱜ ᱨᱮᱫᱚ ᱵᱟᱰᱟᱭᱚᱜᱼᱟ? ᱵᱟᱝ ᱵᱟᱰᱟᱭᱚᱜᱼᱟ᱾ ᱚᱠᱚᱭ ᱵᱟᱠᱚ ᱦᱮᱡ ᱞᱮᱱ, ᱩᱱᱠᱩ ᱫᱚ ᱥᱩᱴᱤ ᱫᱚᱠᱟᱱ ᱠᱚ ᱵᱟᱰᱟᱭᱟ, ᱨᱟᱯ ᱨᱟᱯᱟ ᱪᱟᱯ ᱪᱟᱯᱟ, ᱚᱱᱟ ᱜᱮᱠᱚ ᱵᱟᱰᱟᱭᱟ᱾ ᱢᱮᱱᱠᱷᱟᱱ ᱟᱯᱮ ᱚᱠᱟᱴᱟᱜ ᱯᱮ ᱪᱮᱫ ᱠᱮᱫ, ᱱᱤᱭᱟᱹ ᱫᱚ ᱟᱯᱮ ᱞᱟᱹᱜᱤᱫ ᱟᱱᱢᱳᱞ ᱠᱟᱱᱟ᱾ ᱟᱨ ᱱᱤᱭᱟᱹ ᱜᱮ ᱢᱮᱱᱫᱟ ᱡᱮ ᱩᱱᱤ ᱫᱚ ᱤᱧ ᱛᱩᱞᱩᱡ ᱮ ᱡᱚᱢᱟ ᱟᱨ ᱤᱧ ᱫᱚ ᱩᱱᱤ ᱡᱚᱢᱤᱧ ᱮᱢᱟᱭᱟ᱾ ᱱᱤᱭᱟᱹ ᱫᱚᱵᱚᱱ ᱧᱟᱢ ᱠᱮᱭᱟ ᱭᱳᱦᱟᱱᱱᱟ ᱵᱷᱟᱹᱜᱤ ᱥᱚᱢᱵᱟᱫ 4ᱟᱜ ᱦᱟᱹᱴᱤᱧ ᱟᱨ 34 ᱠᱟᱹᱞᱤ᱾ ᱚᱰᱟᱠ ᱢᱟᱵᱚᱱ ᱭᱳᱦᱟᱱᱱᱟ 4 ᱨᱮᱭᱟᱜ 34᱾ ᱡᱚᱦᱚᱱ᱾ ᱯᱟᱲᱦᱟᱣ ᱡᱚᱝ ᱵᱚᱱ ᱯᱮᱥᱮ᱾ ᱢᱳᱵᱟᱭᱤᱞ ᱨᱮ ᱛᱤᱱᱟᱹᱜ ᱥᱩᱵᱤᱫᱷᱟ, ᱵᱟᱭᱵᱮᱞ ᱱᱤᱭᱟᱹ ᱨᱮ ᱢᱮᱱᱟᱜᱼᱟ᱾ ᱱᱚᱣᱟ ᱩᱥᱟᱹᱨᱟ ᱠᱚᱭᱚᱜᱮᱫ ᱢᱮ ᱠᱟᱱᱟᱭ ᱟᱨᱠᱤ᱾ ᱵᱟᱵᱚᱱ ᱧᱟᱢ ᱫᱟ ᱡᱟᱹᱱᱤᱡ᱾ ᱟᱪᱪᱷᱟ, 34᱾ ᱭᱤᱥᱩᱭ ᱢᱮᱛᱟᱜ ᱠᱚᱣᱟ, ᱤᱧᱟᱜ ᱡᱚᱢᱟᱜ ᱫᱚ ᱱᱚᱜᱼᱚᱭ, ᱠᱳᱞ ᱟᱠᱟᱫᱤᱧ ᱨᱮᱭᱟᱜ ᱢᱚᱱᱮᱧ ᱥᱮᱱᱟᱜ ᱟᱨ ᱩᱱᱤᱭᱟᱜ ᱠᱟᱹᱢᱤᱧ ᱯᱩᱨᱟᱹᱣ ᱛᱟᱭ᱾ ᱟᱢᱮᱱ᱾ ᱟᱢᱮᱱ᱾ ᱡᱤᱥᱩ ᱢᱟᱹᱥᱤᱭᱟᱜ ᱡᱚᱢᱟᱜ ᱫᱚ ᱪᱮᱫ ᱠᱟᱱᱟ? ᱦᱚᱸᱜᱼᱚᱭ, ᱠᱩᱞ ᱟᱠᱟᱫᱤᱧ ᱨᱮᱭᱟᱜ ᱢᱚᱱᱮᱧ ᱯᱩᱨᱟᱹᱣ ᱛᱟᱭ᱾ ᱢᱟᱱᱮ, ᱩᱱᱤᱭᱟᱜ ᱚᱠᱟᱴᱟᱜ ᱜᱚᱜ ᱠᱟᱛᱷᱟ ᱠᱟᱱᱟ, ᱚᱱᱟ ᱫᱚᱧ ᱯᱩᱨᱟᱹᱣ᱾ ᱤᱥᱚᱨ ᱫᱚ ᱟᱭᱟᱜ ᱠᱟᱛᱷᱟ ᱛᱮ ᱤᱧ ᱫᱚᱭ ᱵᱤ ᱠᱤᱫᱤᱧᱟ, ᱟᱨ ᱚᱱᱟ ᱠᱟᱛᱷᱟ ᱫᱚ ᱮᱴᱟᱜ ᱦᱚᱲᱤᱧ ᱞᱟᱹᱭ ᱟᱠᱚ ᱥᱮᱫ ᱞᱮᱠᱟᱛᱮ ᱤᱧ ᱫᱚ ᱩᱱᱤᱭᱟᱜ ᱢᱚᱱᱮ ᱡᱚᱝᱟᱜ ᱫᱚᱧ ᱯᱩᱨᱟᱹᱣ᱾ ᱡᱩᱫᱤ ᱚᱱᱟ ᱵᱟᱹᱧ ᱞᱟᱹᱭᱮᱫ ᱠᱟᱱ ᱠᱷᱟᱱ, ᱛᱟᱦᱞᱮ ᱤᱧ ᱫᱚᱧ ᱪᱤᱠᱟ ᱜᱮᱭᱟ? ᱮᱲᱮ ᱜᱤᱭᱟᱹᱧ᱾ ᱵᱟᱭᱵᱮᱞ ᱥᱟᱯᱷᱟ ᱛᱮ ᱢᱮᱱᱫᱟ, ᱩᱱᱤ ᱫᱚᱭ ᱮᱲᱮ ᱜᱮᱭᱟ᱾ ᱟᱨ ᱡᱩᱫᱤ ᱚᱱᱟ ᱠᱟᱛᱷᱟᱧ ᱞᱟᱹᱭᱮᱫ ᱠᱟᱱ ᱠᱷᱟᱡ, ᱛᱟᱦᱞᱮ ᱫᱚ ᱪᱮᱫ ᱤᱧ ᱥᱟᱹᱵᱤᱫᱚᱜ ᱠᱟᱱᱟ? ᱤᱧ ᱫᱚ ᱤᱥᱚᱨᱤᱧ ᱫᱩᱞᱟᱹᱲ ᱫᱤ ᱠᱟᱱᱟ, ᱡᱤᱥᱩ ᱢᱟᱹᱥᱤᱧ ᱫᱩᱞᱟᱹᱲ ᱫᱤ ᱠᱟᱱᱟ᱾ ᱢᱮᱱᱠᱷᱟᱱ ᱵᱟᱹᱧ ᱞᱟᱹᱭᱮᱫ ᱠᱟᱱ ᱠᱷᱟᱡ, ᱤᱧ ᱫᱚ ᱡᱤᱥᱩ ᱢᱟᱹᱥᱤ ᱢᱚᱪᱟᱛᱮᱧ ᱫᱩᱞᱟᱹᱲ ᱫᱤ ᱠᱟᱱᱟ᱾ ᱟᱨ ᱡᱤᱥᱩ ᱢᱟᱹᱥᱤᱭᱟᱜ ᱢᱩᱪᱟᱹᱫ ᱜᱚᱜ ᱟᱜ ᱠᱟᱛᱷᱟ ᱫᱚ ᱪᱮᱫ ᱛᱟᱦᱮᱸ ᱠᱟᱱ ᱛᱟᱭᱟ? ᱚᱠᱟᱴᱟᱜ ᱫᱚ ᱟᱡ ᱟᱵᱚᱭᱮ ᱜᱚᱜ ᱦᱚᱴᱚᱣᱟᱜ ᱵᱚᱱ, ᱚᱱᱟ ᱠᱟᱛᱷᱟ ᱪᱮᱫ ᱛᱟᱦᱮᱸ ᱠᱟᱱ ᱛᱟᱭᱟ? ᱵᱟᱲᱟᱭᱟᱵᱚᱱ? ᱟᱨᱮ, ᱚᱱᱟ ᱨᱮᱜᱮ ᱪᱚᱧ ᱞᱟᱹᱭ ᱞᱮ᱾ ᱢᱟᱛᱷᱟᱭ ᱵᱷᱟᱜᱤ ᱥᱚᱢᱵᱟᱫ 29ᱟᱜ ᱦᱟᱹᱴᱤᱧ ᱟᱨ 19 ᱠᱟᱹᱞᱤ ᱠᱷᱚᱱ 20 ᱠᱟᱹᱞᱤ ᱦᱟᱹᱵᱤᱡ᱾ ᱡᱤᱥᱩ ᱫᱚ ᱩᱱᱠᱩ ᱴᱷᱮᱱᱮ ᱦᱮᱡ ᱥᱩᱨ ᱮᱱᱟ ᱟᱨᱮ ᱜᱟᱞᱢᱟᱨᱟᱣᱟᱜ ᱠᱚᱣᱟ, ᱢᱮᱛᱟᱜ ᱠᱚᱣᱟᱭ, ᱱᱤᱭᱟᱹ ᱥᱮᱨᱢᱟ ᱟᱨ ᱚᱛ ᱥᱟᱱᱟᱢᱟᱜ ᱫᱚ ᱤᱧ ᱴᱷᱮᱱ ᱮᱢ ᱚᱪᱚ ᱟᱠᱟᱱᱟ᱾ ᱚᱱᱟᱛᱮ ᱫᱩ ᱪᱟᱞᱟᱜ ᱯᱮ ᱟᱨ ᱥᱟᱱᱟᱢ ᱡᱟᱹᱛ ᱴᱷᱮᱱ ᱵᱷᱟᱹᱜᱤ ᱥᱚᱢᱵᱟᱫ ᱡᱟᱹᱦᱤᱨ ᱯᱮ, ᱟᱨ ᱯᱟᱹᱛᱭᱟᱹᱣᱤᱡ ᱫᱚ ᱵᱟᱵᱟ, ᱦᱚᱯᱚᱱ ᱟᱨ ᱥᱚᱱᱚᱛ ᱡᱤᱣ ᱧᱩᱛᱩᱢ ᱛᱮ ᱵᱟᱯᱛᱤᱥ ᱠᱚᱯᱮ, ᱟᱨ ᱧᱮᱞ ᱯᱮ, ᱤᱧ ᱫᱚ ᱡᱟᱣᱜᱮ, ᱧᱮᱞ ᱯᱮ, ᱤᱧ ᱫᱚ ᱡᱩᱜᱽ ᱢᱩᱪᱟᱹᱫ ᱦᱟᱹᱵᱤᱡ ᱟᱯᱮ ᱛᱩᱞᱩᱡ ᱤᱧ ᱛᱟᱦᱮᱱᱟ᱾ ᱟᱢᱮᱱ᱾ ᱚᱱᱮ ᱚᱱᱠᱟᱭ ᱢᱮᱱᱫᱟ, ᱡᱤᱥᱩ ᱢᱟᱹᱥᱤᱭᱟᱜ ᱚᱠᱟᱴᱟᱜ ᱡᱚᱢᱟᱜ ᱠᱟᱱ, ᱱᱤᱭᱟᱹ ᱡᱚᱢᱟᱜ ᱫᱚ ᱱᱤᱭᱟᱹ ᱠᱟᱱᱟ, ᱚᱠᱟᱴᱟᱜ ᱵᱷᱟᱹᱜᱤ ᱥᱚᱢᱵᱟᱫ ᱤᱧ ᱫᱚ ᱱᱚᱰᱮᱧ ᱪᱮᱫ ᱟᱠᱟᱫ, ᱚᱱᱟ ᱵᱷᱟᱹᱜᱤ ᱥᱚᱢᱵᱟᱫ ᱫᱚ ᱤᱧ ᱫᱚ ᱩᱱᱠᱩᱧ ᱞᱟᱹᱭ ᱟᱠᱚ᱾ ᱡᱩᱫᱤ ᱤᱧ ᱵᱟᱹᱧ ᱞᱟᱹᱭ ᱟᱠᱚ ᱠᱟᱱ ᱠᱷᱟᱡ, ᱛᱟᱦᱚᱞᱮ ᱤᱧᱟᱹᱜ ᱚᱠᱟᱴᱟᱜ ᱡᱤᱥᱩ ᱢᱟᱹᱥᱤ ᱫᱩᱞᱟᱹᱲᱤᱧ ᱢᱮᱱᱮᱫ ᱠᱟᱱ, ᱚᱱᱟ ᱫᱚ ᱱᱟᱦᱟᱜ ᱜᱮ ᱛᱤᱧᱟ᱾ ᱤᱧ ᱨᱮᱫᱚ ᱥᱟᱹᱨᱤᱭᱟᱜ ᱫᱚ ᱵᱟᱹᱱᱩᱜ ᱛᱤᱧᱟ᱾ ᱪᱮᱫᱟᱜ? ᱡᱩᱫᱤ ᱵᱚᱱ ᱧᱮᱞ ᱞᱮᱠᱷᱟᱱ, ᱢᱟᱛᱷᱟᱭ ᱵᱷᱟᱹᱜᱤ ᱥᱚᱢᱵᱟᱫ ᱨᱮᱜᱮ ᱚᱴᱟᱜ ᱛᱟᱵᱚᱱ ᱯᱮ ᱩᱥᱟᱹᱨᱟ ᱩᱥᱟᱹᱨᱟ᱾ ᱮᱠᱫᱚᱢ ᱠᱷᱟᱪ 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 ᱚᱴᱟᱜ ᱯᱮ᱾ ᱮᱱᱛᱮ ᱞᱟᱥᱮᱨ ᱫᱷᱟᱲ ᱯᱮ ᱨᱚᱲ ᱟᱹᱲᱤᱧ ᱠᱟᱱᱟ ᱟᱯᱮ ᱫᱚ᱾ ᱚᱠᱟ ᱥᱮᱫ ᱯᱮ ᱢᱟᱜᱟ ᱚᱱᱛᱮ ᱜᱮ ᱢᱟᱜᱚᱜᱼᱟ᱾ ᱟᱫᱚ ᱟᱞᱚ ᱯᱮ ᱯᱤᱪᱷᱟᱹ ᱯᱚᱪᱚ ᱵᱟᱲᱟᱭᱟ᱾ ᱩᱱᱠᱩ ᱫᱚ ᱩᱱᱠᱩ ᱥᱩᱸᱰᱤ ᱫᱚᱠᱟᱱ ᱨᱮ ᱦᱚᱲ ᱠᱚ ᱯᱤᱪᱷᱟᱹ ᱯᱚᱪᱚ ᱵᱟᱲᱟᱭᱟ᱾ ᱰᱟᱦᱟᱨ ᱵᱟᱠᱚ, ᱜᱚᱴᱟ ᱪᱟᱞᱟᱜᱼᱟ᱾ ᱠᱷᱟᱪ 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 ᱜᱮᱫ ᱤᱫᱤᱭ ᱯᱮ᱾ ᱢᱟᱛᱷᱟᱭ 15 ᱨᱮᱭᱟᱜ 8᱾ ᱚᱸᱰᱮ ᱪᱮᱫ ᱮ ᱢᱮᱱᱫᱟ? ᱟᱢᱮᱱ᱾ ᱵᱟᱹᱧ ᱟᱢᱮᱱᱟ, ᱵᱷᱩᱞ ᱨᱮᱥᱟᱱᱟ᱾ ᱱᱤᱭᱟᱹ ᱫᱚᱭ ᱢᱮᱱᱫᱟ, ᱱᱩᱠᱩ ᱦᱚᱲ ᱫᱚ ᱞᱩᱴᱤ ᱛᱮᱠᱚ ᱟᱸᱜᱚᱪ ᱟᱠᱟᱫᱤᱧᱟ, ᱢᱮᱱᱠᱷᱟᱱ ᱱᱩᱠᱩ ᱦᱚᱲᱟᱜ ᱢᱚᱱ ᱫᱚ ᱤᱧ ᱠᱷᱚᱱ ᱯᱷᱟᱨᱟᱠ ᱜᱮ ᱛᱟᱠᱚᱣᱟ᱾ ᱚᱠᱚᱭ ᱦᱚᱲ ᱫᱚ ᱡᱤᱥᱩ ᱢᱟᱹᱥᱤ ᱥᱤᱨᱤᱯ ᱠᱚ ᱫᱩᱞᱟᱹᱲ ᱫᱤ ᱠᱟᱱ, ᱢᱮᱱᱠᱷᱟᱱ ᱩᱱᱤᱭᱟᱜ ᱠᱟᱛᱷᱟ ᱫᱚ ᱵᱟᱠᱚ ᱟᱸᱡᱚᱢᱮᱫ ᱠᱟᱱ, ᱩᱱᱠᱩ ᱦᱚᱲ ᱫᱚ ᱠᱟᱱᱟ ᱠᱚ ᱥᱤᱨᱤᱯ ᱞᱩᱴᱤ ᱛᱮ ᱟᱸᱜᱚᱪᱟᱱ ᱦᱚᱲ᱾ ᱦᱮᱸ, ᱤᱧ ᱡᱤᱥᱩ ᱢᱟᱹᱥᱤᱧ ᱫᱩᱞᱟᱹᱲ ᱫᱮᱭᱟ, ᱦᱮᱸ, ᱤᱧ ᱡᱤᱥᱩ ᱢᱟᱹᱥᱤᱧ ᱫᱩᱞᱟᱹᱲ ᱫᱮᱭᱟ, ᱟᱨ ᱩᱱᱤ ᱢᱮᱛᱟᱭ ᱠᱷᱟᱱ, ᱟᱢ ᱠᱟᱛᱷᱟᱢ ᱟᱸᱡᱚᱢ ᱛᱟᱭ ᱠᱟᱱᱟ? ᱟᱫᱚ ᱩᱱ ᱜᱷᱟᱹᱲᱤᱡ ᱛᱷᱤᱨᱚᱜᱼᱟ᱾ ᱪᱮᱫᱟᱜ ᱮ ᱛᱷᱤᱨᱚᱜᱼᱟ? ᱮᱱᱛᱮ ᱠᱟᱛᱷᱟ ᱢᱟ ᱵᱟᱭ ᱟᱸᱡᱚᱢ ᱟᱠᱟᱫ᱾ ᱪᱮᱫᱟᱜ ᱵᱟᱭ ᱟᱸᱡᱚᱢ ᱟᱠᱟᱫᱟ? ᱮᱱᱛᱮ ᱩᱱᱤ ᱢᱟ ᱚᱱᱟ ᱜᱟᱱ ᱵᱟᱡᱟᱨ ᱨᱟᱹᱥᱠᱟᱹ ᱵᱟᱭ ᱵᱟᱹᱜᱤ ᱟᱠᱟᱫ, ᱟᱨ ᱚᱱᱟ ᱵᱟᱭ ᱵᱟᱹᱜᱤ ᱟᱠᱟᱫ ᱛᱮᱜᱮ ᱩᱱᱤ ᱫᱚ ᱪᱤᱠᱟᱹᱜ ᱠᱟᱱᱟ? ᱵᱟᱭ ᱨᱚᱲ ᱫᱟᱲᱮᱭᱟᱜ ᱠᱟᱱᱟ᱾ ᱡᱚᱠᱷᱚᱱ ᱡᱤᱥᱩ ᱢᱟᱹᱥᱤ ᱮ ᱠᱩᱞᱤ ᱠᱚ ᱠᱟᱱ ᱛᱟᱦᱮᱸ ᱠᱟᱱ ᱨᱮ, ᱩᱱ ᱜᱷᱟᱹᱲᱤᱡ ᱨᱮᱱ ᱯᱷᱟᱹᱨᱤᱥᱤ ᱠᱚ ᱦᱚᱲ ᱵᱟᱠᱚ ᱨᱚᱲ ᱫᱟᱲᱮᱭᱟᱜ ᱠᱟᱱ ᱛᱟᱦᱮᱱᱟ᱾ ᱪᱮᱫᱟᱜ? ᱩᱱᱠᱩ ᱴᱷᱮᱱ ᱡᱚᱵᱟᱵ ᱜᱮ ᱵᱟᱝ ᱛᱟᱦᱮᱸ ᱠᱟᱱᱟ᱾ ᱡᱩᱫᱤ ᱦᱟᱱᱠᱟᱧ ᱞᱟᱹᱭ ᱞᱮᱠᱷᱟᱱ ᱢᱟ ᱦᱟᱱᱛᱮ ᱤᱫᱤᱭᱤᱧᱟ, ᱡᱩᱫᱤ ᱱᱚᱝᱠᱟᱧ ᱞᱟᱹᱭ ᱞᱮᱠᱷᱟᱱ ᱢᱟ ᱱᱚᱛᱮ ᱤᱫᱤᱭᱤᱧᱟ᱾ ᱚᱱᱟ ᱛᱮᱠᱚ ᱪᱤᱠᱟᱹᱱᱟ? ᱦᱟᱹᱯᱤ ᱜᱮᱠᱚ ᱛᱟᱦᱮᱸ ᱠᱚᱜ ᱠᱟᱱ ᱛᱟᱦᱮᱸ ᱠᱟᱱᱟ᱾ ᱟᱨ ᱚᱱᱟ ᱫᱚ ᱱᱤᱛᱚᱜ ᱨᱮᱱ ᱱᱟᱢᱤ ᱫᱟᱢᱤ ᱵᱤᱥᱣᱟᱹᱥᱤ ᱯᱮ ᱧᱮᱞ ᱵᱟᱲᱟ ᱟᱠᱟᱫ ᱠᱚᱜᱮᱭᱟ? ᱵᱟᱯᱮ ᱧᱮᱞ ᱟᱠᱟᱫ ᱠᱚᱣᱟ? ᱱᱤᱭᱟᱹ ᱠᱚᱨᱮ ᱫᱚ ᱰᱷᱮᱨ ᱠᱚ ᱧᱟᱢᱚᱜᱼᱟ᱾ ᱟᱯᱮ ᱥᱮᱫ ᱠᱚ ᱧᱟᱢᱚᱜᱼᱟ ᱥᱮ ᱵᱟᱝ? ᱟᱞᱮ ᱱᱮᱯᱟᱞ ᱨᱮᱦᱚᱸ ᱠᱚ ᱧᱟᱢ ᱧᱚᱜᱚᱜ ᱜᱮᱭᱟ, ᱟᱫᱚ ᱥᱮᱸᱫᱽᱨᱟ ᱠᱚᱨᱮ ᱠᱚ ᱧᱟᱢᱚᱜᱼᱟ᱾ ᱱᱟᱢᱤ ᱫᱟᱢᱤ ᱵᱤᱥᱣᱟᱹᱥᱤ ᱠᱚ ᱢᱮᱛᱟ ᱠᱚᱣᱟ, "ᱡᱚᱭ ᱢᱟᱹᱥᱤ ᱯᱟᱥᱴᱚᱨ ᱵᱟᱵᱟ, ᱢᱚ ᱛᱚ ᱪᱷᱩ᱾ ᱠᱤ ᱵᱷᱟᱭᱚ ᱦᱳ? ᱚ ᱵᱷᱚᱱᱮ ᱠᱚ ᱪᱷᱩ ᱛᱚ, ᱡᱚᱭ ᱢᱟᱹᱥᱤ᱾" ᱢᱟᱱᱮ ᱫᱚ ᱠᱟᱱᱟᱭ, ᱡᱚᱭ ᱢᱟᱹᱥᱤ ᱨᱮᱱ ᱜᱮ ᱩᱱᱤ ᱫᱚ ᱠᱟᱱᱟᱭ ᱵᱤᱥᱣᱟᱹᱥᱤ᱾ ᱢᱮᱱᱠᱷᱟᱱ ᱜᱤᱨᱡᱟᱹ ᱢᱮᱛᱟᱣᱟᱭ ᱠᱷᱟᱡ ᱪᱮᱫ ᱮ ᱢᱮᱛᱟᱢᱟ? "ᱛᱷᱚᱲᱟ ᱜᱟᱱ ᱠᱟᱹᱢᱤ ᱢᱮᱱᱟᱜ ᱛᱤᱧᱟ᱾" ᱟᱨ ᱨᱩᱣᱟᱹ ᱞᱮᱱᱠᱷᱟᱱ ᱫᱚ ᱞᱟᱦᱟ ᱨᱮᱢ ᱧᱟᱢᱮᱭᱟ᱾ ᱮᱱᱛᱮ ᱨᱩᱣᱟᱹᱜ ᱠᱟᱹᱱᱟᱹᱧ, ᱢᱟᱥᱮ ᱯᱟᱥᱴᱚᱨ ᱵᱟᱵᱟ ᱠᱚᱭᱟᱹᱧ ᱢᱮ, ᱵᱩᱜᱤᱜᱼᱟ᱾ ᱟᱫᱚ ᱩᱱᱤ ᱫᱚ ᱠᱟᱱᱟᱭ ᱢᱚᱪᱟ ᱥᱤᱵᱤᱞ ᱫᱩᱞᱟᱹᱲ᱾ ᱩᱱᱤ ᱫᱚ ᱡᱤᱥᱩ ᱢᱟᱹᱥᱤ ᱫᱚ ᱪᱮᱫ ᱞᱮᱠᱟᱭ ᱢᱮᱛᱟᱭ ᱠᱟᱱᱟ? ᱞᱩᱴᱤ ᱛᱮ ᱟᱸᱜᱚᱪ ᱠᱟᱫᱮᱭᱟ, ᱢᱮᱱᱠᱷᱟᱱ ᱩᱱᱤᱭᱟᱜ ᱢᱚᱱ ᱫᱚ ᱵᱟᱹᱲᱤᱡᱟᱜ ᱨᱮᱜᱮᱭ ᱫᱚᱦᱚ ᱟᱠᱟᱫ ᱛᱟᱭᱟ᱾ ᱚᱸᱰᱮ ᱠᱷᱚᱱ ᱩᱱᱤ ᱫᱚ ᱵᱟᱭ ᱯᱷᱟᱨᱟᱠᱚᱜ ᱠᱟᱱᱟ, ᱟᱨ ᱵᱟᱭ ᱯᱷᱟᱨᱟᱠᱚᱜ ᱠᱟᱱ ᱛᱮᱜᱮ ᱩᱱᱤ ᱫᱚ ᱪᱤᱠᱟ ᱜᱮᱭᱟ? ᱤᱥᱚᱨᱟᱜ ᱵᱷᱟᱹᱜᱤᱭᱟᱜ ᱫᱚ ᱩᱱᱤ ᱨᱮᱫᱚ ᱵᱟᱹᱱᱩᱜᱼᱟ᱾ ᱩᱱᱤ ᱫᱚ ᱪᱤᱠᱟ ᱜᱮᱭᱟ? ᱠᱟᱬᱟ ᱜᱮᱭᱟᱭ᱾ ᱪᱮᱫ ᱞᱮᱠᱟᱱ ᱠᱟᱬᱟ ᱦᱚᱲ ᱚᱠᱚᱭ ᱵᱚᱱ ᱢᱮᱛᱟ ᱠᱚ ᱠᱟᱱᱟ? ᱵᱟᱲᱟᱭ ᱜᱮᱭᱟ ᱯᱮ? ᱚᱠᱚᱭ ᱠᱚ ᱢᱮᱛᱟ ᱠᱚ ᱠᱟᱱᱟ? ᱚᱠᱚᱭᱴᱟᱜ? ᱨᱚᱲ ᱯᱮ, ᱵᱟᱯᱮ ᱨᱚᱲᱮᱫ ᱠᱟᱱ᱾ ᱚᱠᱚᱭᱴᱟᱜ ᱵᱟᱭ ᱧᱮᱧᱮᱞ ᱠᱟᱱ, ᱩᱱᱤ ᱫᱚᱭ ᱠᱟᱬᱟ ᱜᱮᱭᱟ, ᱩᱱᱤ ᱫᱚ ᱡᱟᱹᱛ ᱠᱟᱬᱟ ᱠᱟᱱᱟᱭ᱾ ᱢᱮᱱᱠᱷᱟᱱ ᱠᱟᱬᱟᱭᱤᱡ ᱫᱚᱭ ᱢᱮᱛᱟᱭ ᱠᱟᱱᱟ, ᱚᱠᱚᱭ ᱫᱚ ᱧᱮᱧᱮᱞ ᱛᱩᱞᱩᱡ ᱵᱟᱭ ᱧᱮᱧᱮᱞ ᱠᱟᱱ᱾ ᱢᱤᱫᱴᱮᱱ ᱯᱨᱟᱨᱛᱷᱱᱟᱧ ᱯᱨᱟᱨᱛᱷᱱᱟ ᱞᱮᱠᱷᱟᱡ, ᱟᱯᱮ ᱦᱚᱸ ᱠᱷᱩᱵ ᱯᱮ ᱞᱟᱸᱫᱟᱭᱟ, ᱟᱫᱚ ᱟᱞᱚᱯᱮ ᱞᱟᱸᱫᱟᱭᱟ᱾ ᱚᱱᱠᱟ ᱚᱱᱟ ᱨᱮᱫᱚᱭ ᱯᱨᱟᱨᱛᱷᱱᱟᱭᱮᱫᱟ᱾ ᱪᱮᱫ ᱞᱮᱠᱟ ᱯᱨᱟᱨᱛᱷᱱᱟ ᱛᱟᱦᱮᱸ ᱠᱟᱱᱟ? ᱦᱮᱸ, ᱪᱮᱫ ᱞᱮᱠᱟᱢ ᱦᱤᱲᱤᱧ ᱠᱮᱫᱟ? ᱦᱤᱲᱤᱧ ᱪᱟᱵᱟ ᱠᱮᱫᱟ ᱱᱮᱯᱟᱞ ᱥᱮᱫ᱾ ᱢᱳᱵᱟᱭᱤᱞ ᱨᱮ ᱥᱮᱵᱷ᱾ ᱦᱮᱸ, ᱫᱤᱥᱟᱹ ᱠᱮᱫᱟ᱾ ᱚᱥᱚᱛᱛᱚᱭᱢ ᱥᱚᱫᱜᱚᱢᱚᱭᱢ ᱢᱨᱤᱛᱭᱩᱢ ᱚᱢᱨᱤᱛᱜᱚᱢᱚᱭᱢ᱾ ᱥᱮ ᱪᱮᱫ ᱞᱮᱠᱟ? ᱠᱷᱟᱛᱟ ᱨᱮ ᱚᱞ ᱠᱟᱛᱮ ᱫᱤᱥᱟᱹ ᱠᱟᱜ᱾ ᱚᱥᱚᱛᱛᱚᱭᱢ ᱥᱚᱫᱜᱚᱢᱚᱭᱢ ᱛᱟᱢᱥᱚᱢ ᱡᱳᱛᱤᱜᱚᱢᱚᱭᱢ ᱢᱨᱤᱛᱭᱩᱢ ᱚᱢᱨᱤᱛᱜᱚᱢᱚᱭᱢ᱾ ᱩᱱᱤ ᱫᱚ ᱪᱤᱠᱟ ᱜᱮᱭᱟ? ᱜᱚᱡᱚᱜ ᱠᱟᱹᱱᱟᱹᱧ, ᱰᱟᱦᱟᱨ ᱩᱫᱩᱜ ᱟᱹᱧ ᱢᱮ, ᱠᱟᱬᱟ ᱜᱤᱭᱟᱹᱧ, ᱢᱟᱨᱥᱟᱞ ᱨᱮ ᱤᱫᱤᱭᱤᱧ ᱢᱮ᱾ ᱟᱨ ᱪᱮᱫ ᱢᱮᱱᱫᱟ? ᱡᱮ ᱧᱩᱛ ᱨᱮ ᱢᱤᱱᱟᱹᱧᱟ, ᱢᱟᱨᱥᱟᱞ ᱨᱮ ᱤᱫᱤᱭᱤᱧ ᱢᱮ᱾ ᱢᱮᱱᱠᱷᱟᱱ ᱩᱱᱤ ᱴᱷᱮᱱ ᱚᱱᱟ ᱛᱟᱦᱮᱱ ᱛᱩᱞᱩᱡ ᱦᱚᱸ ᱪᱤᱠᱟ ᱜᱮᱭᱟ? ᱩᱱᱤ ᱫᱚᱭ ᱠᱟᱬᱟᱣ ᱟᱠᱟᱱᱟ᱾ ᱩᱱᱤ ᱫᱚᱭ ᱢᱮᱛᱟᱭᱟ ᱠᱟᱬᱟ, ᱡᱟᱹᱛ ᱠᱟᱬᱟ ᱫᱚ ᱵᱟᱝ, ᱠᱟᱬᱟ᱾ ᱟᱨ ᱩᱱᱤ ᱦᱚᱲ ᱫᱚ ᱡᱟᱦᱟᱸ ᱛᱤᱱᱟᱹᱜ ᱮᱢ ᱫᱚᱝ ᱮᱢ ᱥᱮᱨᱮᱧ ᱟᱨ ᱞᱟᱜᱽᱲᱮᱢ ᱥᱮᱨᱮᱧ, ᱩᱱᱤ ᱥᱟᱢᱟᱝ ᱫᱚ ᱪᱮᱫ ᱦᱚᱸ ᱵᱟᱝ ᱦᱩᱭᱩᱜᱼᱟ᱾ ᱮᱱᱛᱮ ᱩᱱᱤ ᱫᱚᱝ ᱞᱟᱜᱽᱲᱮ ᱥᱮᱨᱮᱧ ᱫᱚᱭ ᱛᱟᱵ ᱴᱷᱤᱠ ᱟᱠᱟᱫᱟ᱾ ᱟᱨ ᱩᱱᱤ ᱛᱤᱱ ᱜᱷᱟᱹᱲᱤᱡ ᱫᱤᱥᱟᱹᱭᱟ? ᱛᱤᱱ ᱜᱷᱟᱹᱲᱤᱡ ᱫᱚ ᱟᱭᱟᱜ ᱚᱲᱟᱜ ᱨᱮ ᱥᱮ ᱟᱭᱟᱜ ᱟᱡ ᱨᱮ ᱢᱩᱥᱤᱵᱟᱛ ᱦᱤᱡᱩᱜ, ᱩᱱ ᱜᱷᱟᱹᱲᱤᱡ ᱜᱮ ᱩᱱᱤ ᱫᱚ ᱤᱥᱚᱨᱮ ᱫᱤᱥᱟᱹᱭᱮᱭᱟ᱾ ᱢᱮᱱᱠᱷᱟᱱ ᱥᱩᱠ ᱜᱷᱟᱹᱲᱤᱡ ᱫᱚ ᱩᱱᱤ ᱫᱚ ᱪᱤᱠᱟᱹᱜᱼᱟ? ᱵᱟᱭ ᱫᱤᱥᱟᱹᱭᱮᱭᱟ᱾ ᱟᱨ ᱚᱱᱟ ᱨᱮᱜᱮ ᱢᱮᱱᱫᱟ, ᱱᱩᱠᱩ ᱦᱚᱲ ᱫᱚ ᱞᱩᱴᱤ ᱛᱮᱠᱚ ᱟᱸᱜᱚᱪ ᱟᱠᱟᱫᱤᱧᱟ᱾ ᱚᱠᱚᱭᱴᱟᱜ ᱦᱚᱲ? ᱚᱱᱮ ᱚᱱᱠᱟᱱ ᱦᱚᱲ, ᱚᱠᱚᱭ ᱫᱚ ᱠᱟᱬᱟ ᱜᱮ᱾ ᱯᱨᱟᱨᱛᱷᱱᱟ ᱢᱟᱭ ᱯᱨᱟᱨᱛᱷᱱᱟᱭᱮᱫ ᱠᱟᱱ, ᱢᱮᱱᱠᱷᱟᱱ ᱚᱠᱟᱴᱟᱜ ᱱᱟᱭ ᱯᱨᱟᱨᱛᱷᱱᱟ ᱪᱮᱫ ᱞᱮᱠᱟ ᱞᱟᱜᱟᱜᱼᱟ, ᱵᱟᱝ ᱞᱮᱠᱟ ᱞᱟᱜᱟᱜᱼᱟ, ᱚᱱᱟ ᱫᱚ ᱵᱟᱭ ᱵᱟᱰᱟᱭᱟ᱾ ᱪᱮᱫᱟᱜ ᱵᱟᱰᱟᱭ? ᱟᱭᱟᱜ ᱡᱟᱹᱨᱩᱲᱟᱜ ᱩᱱᱤ ᱫᱚᱭ ᱫᱟᱹᱵᱤᱭᱮᱫᱟ, ᱢᱮᱱᱠᱷᱟᱱ ᱤᱥᱚᱨᱟᱜ ᱚᱠᱟᱴᱟᱜ ᱡᱟᱹᱨᱩᱲᱟᱜ ᱠᱟᱱ, ᱚᱱᱟ ᱫᱚ ᱩᱱᱤ ᱵᱟᱭ ᱠᱷᱚᱡᱽ ᱫᱟ᱾ ᱟᱨ ᱚᱱᱟ ᱨᱮᱜᱮ ᱩᱱᱤ ᱫᱚ ᱪᱤᱠᱟ ᱜᱮᱭᱟ? ᱠᱟᱬᱟ ᱜᱮᱭᱟᱭ᱾ ᱵᱟᱝ? ᱧᱮᱞ ᱞᱮᱠᱷᱟᱡ ᱵᱚᱱ ᱧᱟᱢᱟ ᱵᱚᱱ, ᱢᱟᱛᱷᱟᱭ ᱵᱷᱟᱜᱮ ᱥᱚᱢᱵᱟᱫ ᱨᱮᱜᱮ 7ᱟᱜ ᱦᱟᱹᱴᱤᱧ ᱟᱨ 21 ᱠᱟᱹᱞᱤ ᱨᱮᱦᱚᱸ ᱱᱤᱭᱟᱹ ᱠᱟᱛᱷᱟᱭ ᱢᱮᱱᱫᱟ᱾ ᱚᱴᱟᱝ ᱢᱟᱵᱚᱱ ᱥᱮ, ᱢᱟᱛᱷᱟᱭ 7 ᱨᱮᱭᱟᱜ 21᱾ ᱫᱤᱭᱟ ᱦᱟᱹᱥᱩ ᱠᱤᱫᱤᱧᱟ᱾ ᱦᱮᱸ, ᱱᱚᱰᱮ ᱢᱮᱱᱫᱟ, "ᱯᱨᱚᱵᱷᱩ, ᱯᱨᱚᱵᱷᱩ ᱢᱤᱛᱟᱹᱧ ᱠᱟᱱ", ᱪᱮᱫ ᱞᱮᱠᱟ ᱢᱮᱱᱫᱟ? "ᱯᱨᱚᱵᱷᱩ, ᱯᱨᱚᱵᱷᱩ ᱢᱤᱛᱟᱹᱧ ᱠᱟᱱ ᱦᱚᱲ ᱫᱚ ᱥᱮᱨᱢᱟ ᱨᱟᱡᱽ ᱫᱚ ᱵᱟᱠᱚ ᱧᱟᱢᱟ᱾ ᱚᱠᱚᱭ ᱟᱹᱯᱩᱧᱟᱜ ᱢᱚᱱᱮ ᱞᱮᱠᱟᱭ ᱥᱮᱱᱚᱜ, ᱩᱱᱤ ᱜᱮᱭ ᱧᱟᱢᱟ᱾" ᱡᱤᱥᱩ ᱢᱟᱹᱥᱤ ᱯᱨᱚᱵᱷᱩ, ᱯᱨᱚᱵᱷᱩ ᱢᱮᱱ ᱠᱟᱛᱮ ᱫᱚ ᱟᱞᱚᱢ ᱟᱥᱚᱜᱼᱟ ᱡᱮ ᱤᱧ ᱥᱮᱨᱢᱟ ᱨᱟᱡᱽ ᱤᱧ ᱧᱟᱢᱟ᱾ ᱢᱮᱱᱠᱷᱟᱱ ᱤᱥᱚᱨᱟᱜ ᱠᱟᱛᱷᱟ ᱛᱤᱱ ᱜᱷᱟᱹᱲᱤᱡ ᱟᱢ ᱫᱚ ᱟᱢ ᱨᱮ ᱵᱟᱢ ᱞᱟᱹᱜᱩᱭᱟ ᱟᱨ ᱛᱤᱱ ᱜᱷᱟᱹᱲᱤᱡ ᱚᱱᱟ ᱞᱮᱠᱟ ᱵᱟᱢ ᱛᱟᱲᱟᱢᱟ, ᱤᱱᱟᱹᱜ ᱫᱤᱱ ᱫᱚ ᱟᱢ ᱫᱚ ᱥᱮᱨᱢᱟ ᱨᱟᱡᱽ ᱨᱮᱱ ᱦᱚᱠᱫᱟᱨ ᱦᱚᱸ ᱵᱟᱢ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱮᱢ ᱦᱩᱞᱩᱞᱩᱞᱩ, ᱦᱩᱞᱩᱞᱩᱞᱩᱭ᱾ ᱧᱮᱞ ᱠᱟᱜ ᱠᱚᱜᱮᱭᱟ ᱯᱮ? ᱠᱟᱨᱟᱢ ᱨᱮᱠᱚ ᱦᱩᱞᱩᱞᱩᱞᱩᱭ, ᱵᱷᱩᱣᱟᱹᱝ ᱵᱟᱲᱟᱭ ᱠᱚ᱾ ᱵᱟᱯᱮ ᱧᱮᱞ ᱠᱟᱜ ᱠᱚᱣᱟ ᱡᱟᱹᱱᱤᱡ᱾ ᱵᱮᱡᱟᱭ ᱯᱮ ᱧᱮᱞ ᱠᱟᱜ ᱠᱚ? ᱛᱟᱦᱟ, ᱨᱤᱛᱟ, ᱱᱟᱱᱟ, ᱛᱟᱱᱟ, ᱱᱟᱱᱟ, ᱦᱩ, ᱵᱟᱯᱮ ᱧᱮᱞ ᱠᱟᱜ ᱠᱚᱣᱟ? ᱧᱮᱞ ᱠᱟᱜ ᱠᱚᱜᱮ ᱪᱚ᱾ ᱩᱱᱠᱩ ᱦᱩᱞᱩ ᱞᱩᱞᱩ, ᱦᱩᱞᱩ ᱞᱩᱞᱩ, ᱦᱟᱞ ᱦᱟᱞ ᱰᱩᱨ, ᱦᱟᱞ ᱦᱟᱞ ᱰᱩᱨ᱾ ᱟᱫᱚ ᱚᱱᱮ ᱚᱱᱠᱟᱱᱤᱡ ᱠᱟᱱᱟᱢ᱾ ᱡᱩᱫᱤ ᱤᱥᱚᱨᱟᱜ ᱠᱟᱛᱷᱟ ᱵᱟᱢ ᱟᱸᱡᱚᱢᱮ ᱟᱨ ᱚᱱᱟ ᱞᱮᱠᱟ ᱵᱟᱢ ᱪᱟᱞᱟᱜ ᱠᱟᱱ, ᱛᱚᱵᱮ ᱟᱢ ᱫᱚᱢ ᱥᱮᱨᱢᱟ ᱨᱟᱡᱽ ᱨᱮᱱ ᱦᱚᱠᱫᱟᱨ ᱵᱟᱢ ᱦᱩᱭᱩᱜ ᱠᱟᱱᱟ᱾ ᱟᱨ ᱢᱮᱱᱮᱫ ᱠᱟᱱᱟ, ᱡᱤᱥᱩ ᱢᱟᱹᱥᱤᱧ ᱵᱟᱰᱟᱭ ᱟᱠᱟᱫᱮᱭᱟ, ᱟᱨ ᱚᱱᱠᱟ ᱵᱟᱢ ᱪᱟᱞᱟᱜ ᱠᱟᱱ, ᱛᱚᱵᱮ ᱚᱱᱟ ᱦᱚᱸ ᱤᱧ ᱢᱮᱱᱫᱟ᱾ ᱚᱱᱟ ᱵᱚᱱ ᱧᱟᱢ ᱠᱮᱭᱟ ᱯᱟᱹᱦᱤᱞ ᱭᱳᱦᱟᱱᱱᱟ ᱫᱚᱥᱟᱨ ᱦᱟᱹᱴᱤᱧ ᱟᱨ 4ᱟᱜ ᱠᱟᱹᱞᱤ᱾ ᱯᱟᱹᱦᱤᱞ ᱭᱳᱦᱟᱱᱱᱟ ᱫᱚᱥᱟᱨ ᱦᱟᱹᱴᱤᱧ ᱟᱨ 4ᱟᱜ ᱠᱟᱹᱞᱤ ᱨᱮ᱾ ᱚᱱᱟ ᱟᱸᱡᱚᱢ ᱵᱚᱱ ᱯᱮᱥᱮ ᱥᱯᱤᱰ ᱛᱮ᱾ ᱱᱤᱝᱠᱟᱭ ᱢᱮᱱᱫᱟ, ᱵᱟᱵᱚᱱ ᱧᱟᱢ ᱫᱟ ᱡᱟᱹᱱᱤᱡ᱾ ᱚᱠᱚᱭ ᱢᱮᱱᱮᱫ, "ᱤᱧ ᱫᱚ ᱩᱱᱤᱧ ᱵᱟᱰᱟᱭ ᱟᱠᱟᱫᱮᱭᱟ", ᱟᱨ ᱩᱱᱤᱭᱟᱜ ᱠᱟᱛᱷᱟ ᱠᱚᱫᱚ ᱵᱟᱭ ᱫᱚᱦᱚᱭᱮᱫ, ᱩᱱᱤ ᱦᱚᱲ ᱫᱚᱭ ᱮᱲᱮ ᱜᱮᱭᱟ ᱟᱨ ᱩᱱᱤ ᱨᱮᱫᱚ ᱥᱟᱹᱨᱤᱭᱟᱜ ᱵᱟᱹᱱᱩᱜ ᱛᱟᱭᱟ᱾ ᱚᱱᱠᱟᱭ ᱢᱮᱱᱫᱟ ᱵᱟᱝ? ᱚᱠᱚᱭ ᱦᱚᱲᱮ ᱢᱮᱱᱮᱫ ᱠᱟᱱ, "ᱤᱧ ᱫᱚ ᱡᱤᱥᱩᱧ ᱵᱟᱰᱟᱭ ᱟᱠᱟᱫᱮᱭᱟ, ᱡᱤᱥᱩ ᱫᱚ ᱯᱨᱚᱵᱷᱩ ᱠᱟᱱᱟᱭ" ᱢᱮᱱᱛᱮ, ᱟᱨ ᱩᱱᱤᱭᱟᱜ ᱚᱠᱟᱴᱟᱜ ᱠᱟᱛᱷᱟ ᱢᱮᱱᱟᱜ, ᱚᱱᱟ ᱠᱟᱛᱷᱟ ᱫᱚ ᱩᱱᱤ ᱵᱟᱭ ᱟᱸᱡᱚᱢᱮᱫ ᱠᱟᱱ, ᱵᱟᱭ ᱪᱟᱞᱟᱜ ᱠᱟᱱ, ᱩᱱᱤ ᱦᱚᱲ ᱫᱚᱭ ᱥᱟᱹᱨᱤᱭᱟᱜ ᱵᱟᱹᱱᱩᱜ ᱛᱟᱭᱟ᱾ ᱥᱟᱹᱨᱤᱭᱟᱜ ᱵᱟᱹᱱᱩᱜ ᱛᱟᱭᱟ ᱢᱚᱛᱞᱚᱵ ᱩᱱᱤ ᱫᱚᱭ ᱯᱷᱟᱹᱥᱤᱭᱟᱹᱨᱟ ᱜᱮᱭᱟ᱾ ᱡᱟᱦᱟᱸᱭ ᱢᱮᱱ ᱠᱮᱫ, "ᱤᱧ ᱡᱚᱱᱤᱧ ᱠᱟᱹᱢᱤᱭᱟ", ᱡᱟᱦᱟᱸᱭᱴᱟᱜ ᱜᱮ ᱡᱚᱱ ᱯᱮ ᱠᱟᱹᱢᱤᱭᱮᱫ ᱠᱟᱱ ᱠᱷᱟᱡ, "ᱤᱧ ᱡᱚᱱᱤᱧ ᱠᱟᱹᱢᱤᱭᱟ", ᱟᱨ ᱡᱚᱱ ᱠᱟᱹᱢᱤ ᱪᱟᱞᱟᱣ ᱠᱟᱛᱮ ᱩᱱᱤ ᱚᱸᱰᱮ ᱵᱟᱭ ᱠᱟᱹᱢᱤ, ᱫᱩᱲᱩᱵ ᱵᱷᱟᱜᱟᱣ ᱠᱟᱛᱮ ᱟᱨᱦᱚᱸᱭ ᱦᱤᱡᱩᱜ ᱟᱨ ᱩᱱᱤ ᱦᱚᱲᱮ ᱢᱮᱱ, "ᱫᱮᱱ ᱤᱢᱟᱹᱧ ᱢᱮ ᱯᱟᱜᱟᱨ", ᱮᱢᱟᱭᱟᱭ? ᱪᱮᱫᱟᱜ ᱵᱟᱭ ᱮᱢᱟᱭᱟ? ᱵᱟᱭ ᱠᱟᱹᱢᱤ ᱟᱠᱟᱫᱟ᱾ ᱵᱟᱭ ᱠᱟᱹᱢᱤ ᱟᱠᱟᱫ᱾ ᱢᱮᱱ ᱛᱮᱫᱚ ᱠᱟᱱᱟ, ᱚᱸᱰᱮ ᱪᱟᱞᱟᱣ ᱠᱟᱛᱮ ᱧᱩᱛᱩᱢ ᱮᱱᱴᱨᱤ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱧᱩᱛᱩᱢ ᱮᱱᱴᱨᱤ ᱛᱮ ᱞᱟᱵᱷ ᱦᱩᱭᱩᱜᱼᱟ? ᱵᱟᱝ᱾ ᱵᱟᱝ ᱦᱩᱭᱩᱜᱼᱟ᱾ ᱧᱩᱛᱩᱢ ᱮᱱᱴᱨᱤ ᱟᱠᱟᱫ ᱠᱷᱟᱡ ᱤᱥᱚᱨᱟᱜ ᱵᱷᱟᱹᱜᱤ ᱥᱚᱢᱵᱟᱫ ᱫᱚ ᱟᱢ ᱫᱚ ᱡᱟᱹᱦᱤᱨ ᱢᱮ᱾ ᱟᱨ ᱡᱩᱫᱤ ᱵᱷᱟᱹᱜᱤ ᱥᱚᱢᱵᱟᱫ ᱵᱟᱢ ᱡᱟᱹᱦᱤᱨᱮᱫ ᱠᱟᱱ ᱠᱷᱟᱡ, ᱛᱟᱦᱚᱞᱮ ᱟᱢ ᱫᱚ ᱢᱤᱫᱴᱮᱱ ᱵᱤᱥᱣᱟᱹᱥᱤ ᱫᱚ ᱵᱟᱝ᱾ ᱚᱠᱚᱭ ᱠᱟᱱᱟᱢ? ᱢᱤᱫᱴᱮᱱ ᱵᱤᱥᱣᱟᱹᱥ ᱠᱟᱱᱟᱢ᱾ ᱪᱮᱫ ᱮᱢ ᱵᱤᱥᱣᱟᱹᱥ ᱠᱟᱱᱟ? ᱡᱤᱥᱩ ᱢᱟᱹᱥᱤ ᱦᱤᱡᱩᱜᱼᱟ ᱟᱨᱮ ᱤᱥᱟᱹᱭ ᱦᱚᱲ ᱫᱚᱭ ᱤᱫᱤ ᱠᱚᱣᱟ᱾ ᱵᱤᱥᱣᱟᱹᱥ ᱠᱟᱱᱟᱢ, ᱵᱤᱥᱣᱟᱹᱥᱤ ᱫᱚᱢ ᱵᱟᱝ ᱠᱟᱱᱟ᱾ ᱡᱩᱫᱤᱢ ᱵᱤᱥᱣᱟᱹᱥᱤᱢ ᱛᱟᱦᱮᱱ ᱠᱷᱟᱱ, ᱛᱟᱦᱚᱞᱮ ᱤᱥᱚᱨᱟᱜ ᱚᱱᱟ ᱜᱚᱜ ᱟᱜ ᱠᱟᱹᱢᱤ ᱫᱚ ᱟᱢᱮᱢ ᱯᱩᱨᱟᱹᱣ ᱠᱮᱭᱟ᱾ ᱚᱠᱟᱴᱟᱜ ᱫᱚ ᱟᱢ ᱠᱟᱹᱢᱤ ᱯᱩᱨᱟᱹᱣ ᱠᱮᱭᱟ, ᱚᱠᱟᱴᱟᱜ ᱫᱚ ᱤᱥᱚᱨᱮ ᱮᱢ ᱟᱠᱟᱫ ᱠᱚ᱾ ᱚᱠᱚᱭ ᱮᱢ ᱟᱠᱟᱫ ᱠᱚᱣᱟ? ᱡᱚᱠᱷᱚᱱ ᱡᱤᱥᱩ ᱢᱟᱹᱥᱤ ᱪᱟᱞᱟᱜ ᱠᱟᱱ ᱛᱟᱦᱮᱸᱫ, ᱩᱱᱠᱩᱭ ᱮᱢ ᱟᱠᱟᱫ ᱠᱚ, ᱚᱱᱟ ᱠᱟᱹᱢᱤ ᱫᱚᱢ ᱯᱩᱨᱟᱹᱣ ᱠᱮᱭᱟ᱾ ᱟᱨ ᱡᱩᱫᱤ ᱵᱟᱢ ᱯᱩᱨᱟᱹᱣᱮᱫ ᱠᱟᱱ ᱠᱷᱟᱱ, ᱟᱢ ᱨᱮᱫᱚ ᱚᱱᱟ ᱥᱟᱹᱨᱤᱭᱟᱜ ᱛᱮᱫ ᱫᱚ ᱵᱟᱹᱱᱩᱜᱼᱟ᱾ ᱤᱥᱚᱨ ᱦᱚᱸ ᱵᱷᱟᱹᱜᱤ ᱛᱮᱭ ᱢᱮᱱᱫᱟ, ᱚᱱᱟ ᱫᱚᱵᱚᱱ ᱧᱟᱢ ᱠᱮᱭᱟ, ᱚᱱᱟ ᱫᱚᱵᱚᱱ ᱧᱟᱢ ᱠᱮᱭᱟ ᱭᱟᱠᱩᱵ, ᱭᱟᱠᱩᱵ ᱵᱚᱱ ᱚᱴᱟᱜ ᱢᱮᱥᱮ, ᱭᱟᱠᱩᱵ 4 ᱨᱮᱭᱟᱜ 17, ᱚᱸᱰᱮ ᱪᱮᱫ ᱮ ᱢᱮᱱᱫᱟ? ᱟᱢ ᱵᱷᱟᱹᱜᱤᱭᱟᱜ ᱮᱢ ᱵᱟᱰᱟᱭ ᱟᱨ ᱵᱟᱢ ᱠᱟᱹᱢᱤᱭᱮᱫ ᱠᱟᱱ, ᱚᱸᱰᱮ ᱪᱮᱫ ᱮ ᱢᱮᱛᱟ ᱠᱚ ᱠᱟᱱᱟ? ᱤᱧ ᱦᱤᱲᱤᱧ ᱠᱮᱫᱟ ᱵᱷᱟᱭ, ᱩᱱᱤ ᱥᱮᱛᱟᱜ ᱠᱚ ᱯᱷᱳᱱ ᱢᱮ 4 ᱵᱟᱡᱮ, ᱦᱮᱡ ᱜᱚᱫᱚᱜ ᱢᱮ, ᱦᱮᱡ ᱜᱚᱫᱚᱜ ᱢᱮ᱾ ᱚᱠᱟᱨᱮ? ᱚᱸᱰᱮ᱾ ᱚᱱᱟᱛᱮ ᱵᱟᱹᱧ कोई भलाई करना जानता है और नहीं करता, उसके लिए यह पाप है। ᱛᱤᱱᱟᱹᱜ ᱢᱚᱡᱮ ᱢᱮᱱᱫᱟ, ᱢᱮᱱᱫᱟᱭ, ᱡᱟᱦᱟᱸᱭ ᱵᱷᱟᱜᱤ ᱠᱟᱹᱢᱤᱭᱮ ᱵᱟᱰᱟᱭ ᱟᱨ ᱚᱱᱟ ᱵᱟᱭ ᱠᱟᱹᱢᱤᱭᱮᱫ ᱠᱟᱱ ᱠᱷᱟᱡ, ᱩᱱᱤ ᱫᱚᱭ ᱯᱟᱯ ᱫᱟ, ᱢᱟᱱᱮ ᱚᱱᱟ ᱨᱮᱱ ᱵᱷᱟᱹᱜᱤᱫᱟᱨ ᱠᱟᱱᱟᱢ᱾ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱱᱟ, ᱵᱟᱵᱟᱧᱪᱟᱣᱤᱡ ᱠᱟᱱᱟᱭ ᱢᱮᱱᱛᱮ ᱛᱤᱱᱟᱹᱜ ᱦᱚᱲ ᱵᱚᱱ ᱵᱟᱰᱟᱭᱟ? ᱛᱤ ᱵᱚᱱ ᱛᱩᱞ ᱢᱟᱥᱮ᱾ ᱢᱟ ᱛᱤ ᱵᱚᱱ ᱛᱩᱞ᱾ ᱵᱟᱵᱚᱱ ᱵᱟᱰᱟᱭᱟ ᱡᱮ ᱵᱟᱵᱚᱱ ᱛᱩᱞ ᱫᱟ᱾ ᱛᱤ ᱵᱚᱱ ᱛᱩᱞ ᱢᱟᱥᱮ᱾ ᱢᱟ ᱛᱤ ᱫᱚᱦᱚᱭ ᱛᱟᱵᱚᱱ ᱯᱮ᱾ ᱢᱟ ᱞᱟᱹᱭ ᱯᱮ ᱱᱤᱛᱚᱜ ᱛᱤᱱᱟᱹᱜ ᱦᱚᱲ ᱯᱮ ᱡᱟᱹᱦᱤᱨ ᱟᱠᱟᱫᱟ ᱡᱤᱥᱩ ᱢᱟᱹᱥᱤ ᱡᱮ ᱤᱥᱚᱨ ᱵᱟᱵᱟ ᱠᱟᱱᱟᱭ ᱢᱮᱱᱛᱮ? ᱛᱤᱱᱟᱹᱜ ᱦᱚᱲ ᱯᱮ ᱵᱷᱟᱜᱮ ᱥᱚᱢᱵᱟᱫ ᱟᱯᱮ ᱨᱮᱱ ᱜᱟᱛᱮ ᱠᱩᱲᱤ, ᱜᱟᱛᱮ ᱠᱚᱲᱟ ᱥᱮ ᱟᱯᱮ ᱟᱰᱮ ᱯᱟᱥᱮ ᱨᱮᱱ ᱦᱚᱲ ᱯᱮ ᱞᱟᱹᱭ ᱟᱠᱟᱫ ᱠᱚᱣᱟ ᱡᱮ ᱱᱩᱭ ᱨᱮᱫᱚ ᱡᱤᱭᱚᱱ ᱢᱮᱱᱟᱜᱼᱟ ᱢᱮᱱ ᱠᱟᱛᱮ? ᱛᱤᱱᱟᱹᱜ ᱦᱚᱲ ᱯᱮ ᱞᱟᱹᱭ ᱟᱠᱟᱫᱟ? ᱢᱚᱴᱷᱮ ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ, ᱢᱚᱬᱮ ᱦᱚᱲ, ᱢᱚᱴ ᱢᱚᱬᱮ ᱡᱚᱱ᱾ ᱟᱨ ᱵᱟᱹᱠᱤ ᱦᱚᱲ ᱫᱚ ᱪᱤᱠᱟ ᱜᱮᱭᱟ? ᱟᱯᱮ ᱨᱮᱱ ᱤᱥᱚᱨ ᱵᱟᱵᱟ ᱫᱚᱭ ᱵᱟᱝ ᱠᱟᱱᱟ? ᱥᱤᱨᱯ ᱱᱩᱠᱩ ᱢᱚᱬᱮ ᱦᱚᱲ ᱨᱮᱱ ᱠᱟᱱ ᱜᱮᱭᱟᱭ? ᱡᱚᱛᱚ ᱦᱚᱲ ᱨᱮᱱ ᱠᱟᱱᱟᱭ᱾ ᱢᱮᱱᱛᱮ ᱫᱚ ᱠᱟᱱᱟ, ᱟᱢ ᱡᱩᱫᱤ ᱵᱟᱢ ᱞᱟᱹᱭᱮᱫ ᱠᱟᱱ ᱠᱷᱟᱡ, ᱟᱢᱟᱜ ᱯᱟᱹᱛᱭᱟᱹᱣ ᱡᱩᱫᱤᱢ ᱪᱩᱠᱩ ᱠᱟᱛᱟᱢ ᱠᱟᱱ ᱠᱷᱟᱡ, ᱥᱮ ᱤᱥᱚᱨᱟᱜ ᱢᱤᱫᱴᱮᱱ ᱵᱷᱟᱹᱜᱤ ᱥᱚᱢᱵᱟᱫ ᱡᱩᱫᱤ ᱟᱢ ᱪᱩᱠᱩᱭᱮᱫ ᱠᱟᱱ ᱠᱷᱟᱡ, ᱛᱟᱦᱚᱞᱮ ᱟᱢ ᱫᱚᱢ ᱪᱤᱠᱟ ᱜᱮᱭᱟ? ᱯᱟᱯ ᱫᱟᱢ ᱟᱢ ᱫᱚ᱾ ᱟᱨ ᱥᱟᱯᱷᱟ ᱛᱮ ᱯᱟᱯ ᱨᱮᱱᱟᱜ ᱠᱩᱲᱟᱹᱭ ᱫᱚ ᱪᱮᱫ ᱠᱟᱱᱟ? ᱢᱚᱨᱚᱱ ᱠᱟᱱᱟ, ᱵᱟᱝ? ᱡᱩᱫᱤ ᱯᱟᱯ ᱨᱮᱱᱟᱜ ᱡᱤᱱᱤᱥ ᱵᱟᱰᱟᱭ ᱠᱟᱛᱮ ᱡᱩᱫᱤ ᱵᱟᱢ ᱞᱟᱹᱭᱟᱭ ᱠᱟᱱ ᱠᱷᱟᱡ, ᱛᱟᱦᱚᱞᱮ ᱚᱱᱟ ᱨᱮᱱ ᱵᱷᱟᱜᱤᱫᱟᱨ ᱫᱚᱢ ᱟᱢ ᱠᱟᱱᱟ, ᱮᱴᱟᱜ ᱦᱚᱲ ᱫᱚ ᱵᱟᱝ᱾ ᱩᱱᱤ ᱫᱚ ᱵᱟᱭ ᱵᱟᱲᱟᱭ ᱛᱮ ᱯᱟᱯ ᱫᱟ, ᱢᱮᱱᱠᱷᱟᱱ ᱟᱢ ᱫᱚ ᱵᱟᱰᱟᱭ ᱠᱟᱛᱮ ᱦᱚᱸ ᱵᱟᱢ ᱞᱟᱹᱭ ᱠᱟᱫᱟ᱾ ᱟᱨ ᱱᱤᱭᱟᱹ ᱪᱮᱫ ᱢᱮᱱᱫᱟ? ᱡᱤᱭᱚᱱ ᱯᱩᱛᱷᱤ ᱨᱮ ᱧᱩᱛᱩᱢ ᱛᱤᱱ ᱜᱷᱟᱹᱲᱤᱡ ᱚᱞᱚᱜ ᱠᱟᱱᱟ? ᱛᱤᱱ ᱜᱷᱟᱹᱲᱤᱡ ᱚᱞᱚᱜ ᱠᱟᱱᱟ? ᱛᱤᱱ ᱜᱷᱟᱹᱲᱤᱡ ᱟᱢ ᱛᱮ ᱟᱢ ᱫᱚᱢ ᱟᱸᱜᱚᱪ ᱫᱤ ᱠᱟᱱ, ᱡᱮ ᱦᱮᱸ, ᱩᱱᱤ ᱫᱚᱭ ᱯᱨᱚᱵᱷᱩ ᱠᱟᱱᱟ ᱟᱨ ᱩᱱᱤ ᱫᱚᱭ ᱵᱟᱵᱟᱧᱪᱟᱣᱤᱡ ᱠᱟᱱᱟ ᱢᱮᱱᱛᱮ, ᱟᱨ ᱩᱱᱤ ᱧᱩᱛᱩᱢ ᱛᱮ ᱟᱢ ᱫᱚᱢ ᱪᱤᱠᱟᱹᱜ ᱠᱟᱱᱟ? ᱠᱚᱞᱚᱢ ᱢᱤᱫᱚᱜ ᱠᱟᱱᱟᱢ, ᱥᱩᱯᱨᱩᱫᱚᱜ ᱠᱟᱱ ᱵᱟᱯᱛᱤᱥᱢᱟ ᱛᱮ, ᱵᱟᱝ? ᱩᱱ ᱜᱷᱟᱹᱲᱤᱡ ᱫᱚᱢ ᱪᱤᱠᱟᱹᱜ ᱠᱟᱱᱟ? ᱟᱢᱟᱜ ᱧᱩᱛᱩᱢ ᱫᱚ ᱚᱱᱟ ᱡᱤᱭᱚᱱ ᱯᱩᱛᱷᱤ ᱨᱮ ᱚᱞ ᱩᱛᱟᱹᱨᱚᱜ ᱠᱟᱱᱟ, ᱦᱮᱸ, ᱱᱩᱭ ᱫᱚ ᱤᱧ ᱨᱮᱱ ᱦᱚᱯᱚᱱ ᱥᱮ ᱦᱚᱯᱚᱱ ᱮᱨᱟ ᱠᱟᱱᱟᱭ᱾ ᱢᱮᱱᱠᱷᱟᱱ ᱡᱩᱫᱤ ᱚᱱᱟ ᱵᱟᱰᱟᱭ ᱠᱟᱛᱮ ᱟᱨ ᱚᱱᱟ ᱵᱟᱢ ᱞᱟᱹᱭᱮᱫ ᱠᱟᱱ ᱠᱷᱟᱱ, ᱛᱟᱦᱚᱞᱮ ᱟᱢ ᱫᱚᱢ ᱢᱤᱫᱴᱮᱱ ᱮᱲᱮ ᱦᱚᱲ ᱥᱮ ᱚᱱᱟ ᱯᱩᱛᱷᱤ ᱨᱮᱱ ᱡᱤᱭᱚᱱ ᱨᱮᱱ ᱦᱚᱠᱫᱟᱨ ᱫᱚ ᱵᱟᱢ ᱦᱩᱭ ᱫᱟᱲᱮᱭᱟᱜᱼᱟ᱾ ᱚᱸᱰᱮ ᱫᱚᱵᱚᱱ ᱧᱟᱢ ᱠᱮᱭᱟ ᱡᱚᱦᱚᱱ ᱥᱚᱫᱚᱨ ᱯᱩᱛᱷᱤ 20 ᱦᱟᱹᱴᱤᱧ ᱟᱨ 15 ᱠᱟᱹᱞᱤ᱾ ᱡᱚᱦᱚᱱ ᱥᱚᱫᱚᱨ ᱯᱩᱛᱷᱤ 20 ᱨᱮᱭᱟᱜ 15᱾ ᱚᱸᱰᱮ ᱢᱮᱱᱫᱟ, ᱯᱟᱲᱦᱟᱣ ᱡᱚᱝ ᱯᱮᱥᱮ᱾ ᱟᱨ ᱡᱟᱦᱟᱸᱭ ᱜᱮ ᱚᱱᱟ ᱡᱤᱭᱚᱱ ᱨᱮᱭᱟᱜ ᱯᱩᱛᱷᱤ ᱨᱮ ᱚᱞ ᱟᱠᱟᱱ ᱵᱟᱭ ᱧᱟᱢ ᱞᱮᱱ, ᱩᱱᱤ ᱫᱚ ᱥᱮᱸᱜᱮᱞ ᱫᱚᱨᱭᱟᱣ ᱨᱮ ᱠᱷᱟᱫᱽᱞᱮ ᱦᱚᱪᱚᱭᱮᱱᱟ᱾ ᱦᱮᱸ, ᱱᱚᱰᱮ ᱢᱮᱱᱫᱟ, ᱡᱟᱦᱟᱸᱭ ᱜᱮ ᱚᱱᱟ ᱡᱤᱭᱚᱱ ᱯᱩᱛᱷᱤ ᱨᱮ ᱚᱞ ᱵᱟᱭ ᱧᱟᱢ ᱞᱮᱱᱠᱷᱟᱱ, ᱩᱱᱤ ᱫᱚ ᱥᱮᱸᱜᱮᱞ ᱫᱚᱨᱭᱟ ᱨᱮ ᱠᱷᱟᱫᱽᱞᱮ ᱦᱚᱪᱚᱜᱼᱟ᱾ ᱚᱠᱟᱴᱟᱜ ᱫᱚ ᱢᱤᱫᱴᱮᱱ ᱥᱚᱭᱛᱟᱱ ᱞᱟᱹᱜᱤᱫ ᱠᱟᱱ, ᱟᱨ ᱚᱱᱟ ᱥᱚᱭᱛᱟᱱᱟᱜ ᱵᱷᱟᱜᱤᱫᱟᱨ ᱨᱮᱦᱚᱸ ᱟᱢ ᱫᱚᱢ ᱪᱤᱠᱟᱹᱜ ᱠᱟᱱᱟ? ᱵᱷᱟᱜᱽ ᱮᱢ ᱦᱟᱛᱟᱣ ᱫᱟ᱾ ᱵᱟᱝ? ᱟᱢ ᱦᱚᱸ ᱚᱱᱟᱨᱮ ᱦᱟᱹᱴᱤᱧ ᱮᱢ ᱦᱟᱛᱟᱣ ᱫᱟ᱾ ᱪᱮᱫᱟᱜ ᱮᱢ ᱦᱟᱹᱴᱤᱧ ᱮᱢ ᱦᱟᱛᱟᱣ ᱫᱟ? ᱮᱱᱛᱮ ᱟᱢ ᱫᱚ ᱩᱱᱤᱭᱟᱜ ᱠᱟᱹᱢᱤ ᱠᱚᱭᱮᱢ ᱯᱩᱨᱟᱹᱣ ᱟᱠᱟᱫᱟ᱾ ᱟᱢ ᱴᱷᱮᱱ ᱵᱷᱟᱹᱜᱤ ᱥᱚᱢᱵᱟᱫ ᱛᱟᱦᱮᱱ ᱛᱩᱞᱩᱡ ᱟᱢ ᱫᱚᱢ ᱪᱤᱠᱟᱹᱣ ᱠᱟᱫᱟ? ᱟᱢᱟᱜ ᱡᱤᱣᱤᱢ ᱵᱚᱛᱚᱨ ᱟᱠᱟᱫᱟ᱾ ᱠᱚ ᱵᱟᱲᱟᱭ ᱫᱟᱞᱮᱧᱟ ᱥᱮ ᱪᱮᱫ? ᱠᱚ ᱵᱟᱲᱟᱭ ᱩᱱᱤ ᱞᱟᱹᱜᱤᱫ ᱤᱧᱟᱹᱜ ᱵᱚᱱᱫᱷᱩᱛᱛᱚ ᱨᱟᱹᱯᱩᱫᱚᱜᱼᱟ ᱥᱮ ᱪᱮᱫ? ᱠᱚ ᱵᱟᱲᱟᱭ ᱱᱩᱭ ᱫᱚᱭ ᱟᱹᱲᱤᱥᱟᱹᱧᱟ ᱥᱮ ᱪᱮᱫ? ᱠᱚ ᱵᱟᱲᱟᱭ ᱤᱧ ᱫᱚᱠᱚ ᱞᱟᱡᱟᱣ ᱵᱟᱲᱟᱭᱤᱧᱟ ᱥᱮ ᱪᱮᱫ? ᱟᱨ ᱚᱱᱟ ᱞᱟᱹᱜᱤᱫ ᱛᱮ ᱟᱢ ᱫᱚᱢ ᱪᱤᱠᱟᱹᱣ ᱠᱟᱫᱟ? ᱚᱱᱟ ᱠᱟᱛᱷᱟ ᱫᱚᱢ ᱪᱩᱠᱩ ᱟᱠᱟᱫᱟ᱾ ᱚᱠᱟᱴᱟᱜ ᱠᱟᱛᱷᱟ? ᱚᱠᱟᱴᱟᱜ ᱫᱚ ᱟᱢ ᱨᱮᱱ ᱥᱤᱥᱤᱨᱡᱟᱹᱣᱤᱡ ᱟᱢᱮ ᱜᱚᱜ ᱟᱢ ᱠᱟᱱ᱾ ᱵᱟᱝ? ᱚᱱᱟ ᱫᱚᱢ ᱪᱤᱠᱟᱹ ᱫᱟ? ᱪᱩᱠᱩ ᱠᱟᱫᱟ᱾ ᱪᱮᱫ ᱢᱮᱱ ᱠᱟᱛᱮ? ᱢᱤᱫᱴᱮᱱ ᱫᱷᱟᱹᱨᱛᱤ ᱨᱮᱭᱟᱜ ᱵᱚᱱᱫᱷᱩᱛᱛᱚ ᱟᱞᱚ ᱛᱚᱯᱟᱜᱚᱜ ᱞᱟᱹᱜᱤᱫ ᱠᱟᱱ ᱛᱮ᱾ ᱧᱮᱞ ᱞᱮᱠᱷᱟᱱ ᱵᱚᱱ ᱵᱟᱭᱵᱮᱞ ᱪᱮᱫ ᱢᱮᱱᱫᱟ? ᱚᱱᱟ ᱫᱚᱵᱚᱱ ᱧᱟᱢ ᱠᱮᱭᱟ ᱭᱟᱠᱩᱵ 4 ᱨᱮᱭᱟᱜ 4 ᱜᱮ᱾ ᱚᱸᱰᱮ ᱪᱮᱫ ᱢᱮᱱᱫᱟ? ᱤᱥᱩ ᱯᱟᱲᱦᱟᱣ ᱵᱚᱱ ᱯᱮ᱾ ᱭᱟᱠᱩᱵ 4 ᱠᱟ 4᱾ ᱧᱟᱢ ᱠᱮᱫᱟ ᱵᱚᱱ? ᱵᱟᱵᱚᱱ ᱧᱟᱢ ᱮᱫᱟ ᱡᱟᱹᱱᱤᱡ᱾ ᱤᱧᱤᱧ ᱯᱟᱲᱦᱟᱣ ᱫᱟ, ᱟᱯᱮ ᱵᱟᱵᱚᱱ ᱧᱟᱢ ᱮᱫᱟ᱾ ᱮ ᱞᱚᱴ ᱜᱩᱴᱤ ᱠᱚ, ᱪᱮᱫ ᱵᱟᱯᱮ ᱵᱟᱰᱟᱭᱟ? ᱟᱯᱮ ᱫᱚ ᱫᱷᱟᱹᱨᱛᱤ ᱛᱩᱞᱩᱡ ᱯᱮ ᱜᱟᱛᱮᱜ ᱠᱟᱱᱟ ᱟᱨ ᱤᱥᱥᱚᱨ ᱨᱮᱱ ᱵᱟᱹᱭᱨᱤ ᱯᱮ ᱦᱩᱭᱩᱜ ᱠᱟᱱᱟ᱾ ᱚᱱᱠᱟᱭ ᱢᱮᱱᱫᱟ ᱵᱟᱝ? ᱮ ᱞᱟᱴ ᱜᱷᱟᱴ ᱠᱚ, ᱵᱟᱯᱮ ᱵᱟᱰᱟᱭᱟ? ᱫᱷᱟᱹᱨᱛᱤ ᱛᱩᱞᱩᱡ ᱯᱮ ᱜᱟᱛᱮᱜ ᱛᱮ ᱫᱚ ᱤᱥᱥᱚᱨ ᱵᱤᱨᱩᱫᱷ ᱯᱮ ᱵᱟᱹᱲᱤᱡ ᱮᱫ ᱠᱟᱱᱟ ᱢᱮᱱᱛᱮ᱾ ᱚᱱᱟ ᱤᱭᱟᱹᱛᱮ ᱡᱟᱦᱟᱸᱭ ᱜᱮ ᱫᱷᱟᱹᱨᱛᱤ ᱛᱩᱞᱩᱡ ᱜᱟᱛᱮᱜ ᱥᱟᱱᱟᱭᱮᱫᱮ ᱠᱷᱟᱱ ᱤᱥᱥᱚᱨ ᱨᱮᱱ ᱵᱟᱹᱭᱨᱤᱭᱮ ᱦᱩᱭᱩᱜ ᱠᱟᱱᱟ᱾ ᱦᱮᱸ, ᱱᱚᱰᱮ ᱢᱮᱱᱫᱟ, ᱡᱟᱦᱟᱸᱭ ᱜᱮ ᱫᱷᱟᱹᱨᱛᱤ ᱛᱩᱞᱩᱡ ᱜᱟᱛᱮᱜ ᱥᱟᱱᱟᱭᱮᱫᱮ ᱠᱟᱱ ᱠᱷᱟᱱ, ᱩᱱᱤ ᱫᱚ ᱚᱠᱚᱭ ᱨᱮᱱ ᱵᱟᱹᱭᱨᱤ ᱠᱟᱱᱟᱭ? ᱤᱥᱥᱚᱨ ᱨᱮᱱ ᱵᱟᱹᱭᱨᱤ ᱠᱟᱱᱟᱭ᱾ ᱟᱨ ᱤᱥᱥᱚᱨ ᱨᱮᱱ ᱵᱟᱹᱭᱨᱤᱭᱟᱜ ᱠᱟᱛᱷᱟ ᱴᱷᱟᱹᱭ ᱫᱚ ᱚᱠᱟᱨᱮ ᱢᱮᱱᱟᱜᱼᱟ? ᱱᱚᱨᱚᱠ ᱨᱮ᱾ ᱡᱩᱫᱤ ᱟᱢ ᱤᱥᱥᱚᱨ ᱛᱩᱞᱩᱡ ᱮᱢ ᱵᱟᱹᱭᱨᱤᱜ ᱠᱟᱱ ᱠᱷᱟᱱ, ᱛᱚᱵᱮ ᱟᱢ ᱫᱚ ᱱᱚᱨᱚᱠ ᱥᱮᱸᱜᱮᱞ ᱨᱮᱱ ᱵᱷᱟᱹᱜᱤᱫᱟᱨ ᱠᱟᱱᱟᱢ, ᱡᱤᱭᱚᱱ ᱨᱮᱱ ᱫᱚ ᱵᱟᱝ᱾ ᱥᱤᱨᱤᱯ ᱢᱚᱪᱟᱛᱮ ᱫᱩᱞᱟᱹᱲ ᱠᱟᱛᱮ ᱟᱢ ᱫᱚ ᱡᱤᱭᱚᱱ ᱫᱚ ᱵᱟᱢ ᱧᱟᱢ ᱫᱟᱲᱮᱭᱟᱜᱼᱟ᱾ ᱡᱤᱭᱚᱱ ᱧᱟᱢ ᱞᱟᱹᱜᱤᱫ ᱛᱮᱫᱚ ᱛᱤᱱᱟᱹᱜ ᱡᱤᱱᱤᱥ ᱡᱟᱹᱨᱩᱲᱟ? ᱥᱩᱱ, ᱥᱩᱱ, ᱥᱩᱱ᱾ ᱛᱤᱱᱟᱹᱜ? ᱚᱸᱰᱮ ᱛᱟᱨ ᱪᱷᱟᱰᱟᱣ ᱢᱮ᱾ ᱵᱟᱠᱚ ᱨᱚᱲᱮᱫ ᱠᱟᱱ᱾ ᱵᱟᱭᱵᱮᱞ ᱨᱮᱱᱟᱜ ᱜᱩᱱ, ᱵᱟᱝ? ᱢᱤᱫ ᱠᱟᱛᱷᱟ ᱨᱮᱵᱚᱱ ᱧᱮᱞ ᱠᱷᱟᱡ, ᱵᱟᱭᱵᱮᱞ ᱨᱮᱱᱟᱜ ᱜᱩᱱ ᱫᱚ ᱟᱢ ᱨᱮ ᱦᱩᱭᱩᱜ ᱫᱚᱨᱠᱟᱨ᱾ ᱮᱱᱟᱱᱚᱜ ᱥᱮᱛᱟᱜ ᱢᱤᱫᱴᱮᱱ ᱢᱟᱹᱭ ᱯᱨᱤᱪᱤᱝ ᱞᱮᱫᱟ ᱡᱮ ᱤᱧ ᱫᱚᱧ ᱚᱠᱚᱭ ᱠᱟᱱᱟ? ᱫᱷᱟᱹᱨᱛᱤ ᱨᱮᱱ ᱢᱟᱨᱥᱟᱞ, ᱵᱟᱝ? ᱚᱱᱟ ᱢᱟᱨᱥᱟᱞ ᱫᱚ ᱟᱢ ᱨᱮ ᱦᱩᱭᱩᱜ ᱫᱚᱨᱠᱟᱨ᱾ ᱟᱨ ᱡᱩᱫᱤ ᱚᱱᱟ ᱢᱟᱨᱥᱟᱞ ᱡᱩᱫᱤ ᱟᱢ ᱨᱮ ᱵᱟᱝ ᱡᱷᱟᱞᱠᱟᱜ ᱠᱟᱱ ᱠᱷᱟᱡ, ᱛᱟᱦᱚᱞᱮ ᱟᱢ ᱫᱚᱢ ᱪᱤᱠᱟ ᱜᱮᱭᱟ? ᱠᱩᱢᱵᱽᱲᱩ ᱵᱩᱥᱤ ᱜᱮᱭᱟᱢ᱾ ᱢᱟᱣ, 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 ᱢᱟᱣ ᱵᱟᱲᱟᱭ ᱠᱟᱱᱟ᱾ ᱡᱚᱛᱚ ᱦᱚᱲᱟᱜ ᱵᱷᱟᱜᱮ ᱵᱷᱟᱜᱮ ᱠᱟᱛᱷᱟ ᱫᱚᱠᱚ ᱞᱟᱹᱭᱟ, ᱢᱮᱱᱠᱷᱟᱱ ᱵᱟᱹᱲᱤᱡ ᱠᱟᱛᱷᱟ ᱫᱚ ᱵᱟᱠᱚ ᱞᱟᱹᱭᱟ᱾ ᱤᱧ ᱦᱚᱸ ᱢᱤᱫᱴᱟᱝ ᱠᱟᱛᱷᱟᱧ ᱪᱩᱠᱩ ᱞᱮᱫᱟ, ᱡᱚᱠᱷᱚᱱ ᱤᱧᱟᱹᱜ, ᱟᱸᱡᱚᱢ ᱵᱟᱲᱟ ᱟᱠᱟᱫ ᱜᱮᱭᱟ ᱯᱮ ᱥᱮ ᱵᱟᱝ, ᱠᱚᱭᱞᱟᱞᱤ, ᱪᱤᱥᱳᱯᱟᱱᱤ ᱠᱚᱭᱞᱟᱞᱤ, ᱚᱸᱰᱮ ᱠᱚ ᱨᱚᱲ ᱞᱟᱹᱜᱤᱫ ᱠᱚ ᱤᱫᱤ ᱠᱤᱫᱤᱧᱟ, ᱞᱮᱠᱪᱟᱨ ᱞᱟᱹᱜᱤᱫ᱾ ᱟᱨ ᱡᱚᱠᱷᱚᱱᱤᱧ ᱞᱟᱹᱭ ᱫᱟ, ᱟᱫᱚ ᱛᱤᱱᱟᱹᱜ ᱜᱷᱟᱹᱲᱤᱡ ᱜᱮᱥ ᱫᱚᱢ ᱴᱟᱨᱦᱟᱣ ᱠᱟᱜᱼᱟ? ᱟᱫᱚ ᱵᱟᱹᱭ ᱵᱟᱹᱭ ᱛᱮ ᱴᱩᱡ ᱴᱩᱡ ᱤᱧ ᱜᱟᱹᱥᱤᱡ ᱠᱮᱫᱟ᱾ ᱟᱨ ᱡᱚᱠᱷᱚᱱᱤᱧ ᱜᱟᱹᱥᱤᱡ ᱠᱮᱫ ᱠᱷᱟᱡ ᱫᱚ ᱢᱤᱫᱴᱮᱱ ᱠᱚᱭᱞᱟᱥ ᱠᱚ ᱢᱮᱛᱟᱭᱟ, ᱠᱚᱭᱞᱟᱥ ᱥᱟᱨ, ᱟᱫᱚᱭ ᱢᱤᱛᱟᱹᱧ ᱠᱟᱱᱟ, "ᱵᱤᱥᱟᱞ ᱵᱷᱟᱭ, ᱛᱚᱯᱟᱭ ᱵᱟᱫᱞᱩ ᱵᱷᱟᱭ ᱱᱟ? ᱠᱤ ᱵᱷᱟᱭ ᱵᱚᱞ ᱵᱚᱞᱮ ᱠᱚ? ᱢᱩ ᱯᱟᱫᱮᱡ ᱠᱚ?" ᱤᱧ ᱠᱩᱥᱤ ᱠᱟᱱᱟ᱾ ᱵᱟᱹᱱᱩᱜᱼᱟ᱾ 7 ᱵᱟᱡᱮ᱾ ᱤᱢᱟᱱᱫᱟᱨ ᱪᱩᱢᱩ, ᱥᱚᱡᱽ ᱥᱚᱡᱽ ᱵᱚᱱ ᱪᱩᱢᱩ, ᱠᱚᱛᱟ ᱯᱟᱫᱮ ᱠᱚ ᱪᱩᱢᱩ᱾ ᱦᱮᱸ, ᱤᱧ ᱥᱟᱹᱨᱤ ᱥᱟᱹᱨᱤᱧ ᱨᱚᱲ ᱮᱫᱟ, ᱤᱧ ᱠᱷᱟᱱᱤᱧ ᱠᱩᱥᱤ ᱟᱨ ᱦᱚᱲ ᱧᱮᱞ ᱴᱷᱤᱠᱤᱧ ᱢᱮ, ᱪᱮᱫ ᱞᱮᱠᱟᱱᱤᱧ ᱠᱟᱹᱱᱟᱹᱧ᱾ ᱪᱮᱫᱟᱜ ᱵᱟᱹᱧ ᱪᱩᱢᱩ ᱞᱟᱹᱭ ᱞᱮᱫᱟ? ᱞᱟᱡᱟᱣ ᱱᱟᱹᱧ᱾ ᱢᱮᱱᱠᱷᱟᱱ ᱛᱟᱭᱚᱢ ᱛᱤᱧ ᱪᱤᱠᱟᱹᱭᱮᱱᱟ? ᱠᱟᱥᱛᱟᱣ ᱱᱟᱹᱧ᱾ ᱵᱟᱨᱭᱟ ᱠᱟᱛᱷᱟ ᱟᱸᱡᱚᱢ ᱵᱟᱹᱧ ᱠᱮᱭᱟ, ᱵᱟᱥ, ᱵᱟᱨ ᱜᱟᱱᱰᱟ ᱨᱩᱦᱮᱫ ᱤᱧ ᱠᱮᱭᱟ, ᱦᱩᱭ ᱠᱚᱜᱼᱟ᱾ ᱢᱮᱱᱠᱷᱟᱱ ᱚᱱᱟ ᱠᱟᱛᱷᱟ ᱪᱤᱠᱟᱹᱭᱮᱱᱟ? ᱵᱟᱝ ᱴᱟᱨᱦᱟᱜ ᱞᱮᱠᱟᱧ ᱟᱹᱭᱠᱟᱹᱣ ᱮᱫᱟ, ᱟᱨᱦᱚᱸ ᱢᱤᱫ ᱦᱚᱲᱤᱧ ᱮᱲᱮ ᱠᱮᱫᱮᱭᱟ᱾ ᱫᱮᱱ ᱚᱠᱚᱭᱴᱟᱜ ᱜᱟᱹᱥᱤ ᱠᱮᱫᱟ, ᱤᱧᱮ ᱵᱚᱫᱱᱟᱢ ᱠᱤᱫᱤᱧᱟ᱾ ᱪᱮᱫᱟᱜ? ᱚᱱᱟ ᱠᱟᱛᱷᱟ ᱫᱚ ᱪᱩᱠᱩᱭ ᱞᱟᱹᱜᱤᱫ ᱤᱧ ᱫᱚᱧ ᱫᱟᱵᱟᱣ ᱮᱫᱟ ᱟᱨᱦᱚᱸ᱾ ᱢᱮᱱᱛᱮ ᱫᱚ ᱚᱱᱟ ᱠᱟᱱᱟ, ᱡᱟᱦᱟᱸᱭ ᱫᱷᱟᱹᱨᱛᱤ ᱛᱩᱞᱩᱡ ᱡᱩᱫᱤ ᱜᱟᱛᱮᱜ ᱥᱟᱱᱟᱭᱮᱫᱮ ᱠᱟᱱ ᱠᱷᱟᱡ, ᱩᱱᱤ ᱫᱚ ᱱᱚᱨᱚᱠ ᱨᱮᱱ ᱜᱮ ᱦᱚᱠᱫᱟᱨᱮ ᱦᱩᱭ ᱫᱟᱲᱮᱭᱟᱜᱼᱟ, ᱤᱥᱥᱚᱨ ᱨᱮᱱ ᱫᱚ ᱵᱟᱝ᱾ ᱟᱨ ᱚᱱᱟ ᱨᱮᱜᱮ ᱱᱤᱭᱟᱹ ᱫᱚᱭ ᱢᱮᱱᱫᱟ, ᱟᱵᱚ ᱨᱮᱫᱚ ᱪᱮᱫ ᱢᱮᱱᱟᱜᱼᱟ? ᱥᱟᱹᱨᱤᱭᱟᱜ ᱢᱮᱱᱟᱜᱼᱟ? ᱢᱮᱱᱟᱜᱼᱟ ᱥᱮ ᱵᱟᱝ? ᱢᱮᱱᱟᱜᱼᱟ, ᱢᱮᱱᱟᱜᱼᱟ᱾ ᱦᱮᱸ, ᱢᱮᱱᱟᱜᱼᱟ᱾ ᱪᱤᱠᱟᱹ ᱯᱮ ᱵᱟᱲᱟᱭ ᱠᱮᱫᱟ ᱥᱟᱹᱨᱤᱭᱟᱜ ᱢᱮᱱᱟᱜᱼᱟ? ᱵᱟᱰᱟᱭᱚᱜ ᱠᱟᱱᱟ᱾ ᱪᱤᱠᱟᱹ ᱯᱮ ᱵᱟᱲᱟᱭ ᱠᱮᱫᱟ? ᱪᱤᱠᱟᱹᱛᱮ? ᱮᱱᱛᱮ ᱡᱟᱦᱟᱱᱟᱜ ᱜᱮ ᱯᱨᱩᱯᱷ ᱵᱟᱝ ᱛᱟᱦᱮᱱ ᱠᱷᱟᱡ, ᱚᱱᱟ ᱨᱮᱫᱚ ᱵᱟᱢ ᱪᱷᱟᱱᱵᱤᱱ ᱫᱟᱲᱮᱭᱟᱜᱼᱟ᱾ ᱯᱨᱩᱯᱷ ᱦᱩᱭᱩᱜ ᱫᱚᱨᱠᱟᱨ, ᱱᱩᱭ ᱠᱟᱱ ᱜᱮᱭᱟᱭ ᱤᱥᱥᱚᱨ ᱛᱷᱚᱨ, ᱱᱩᱭ ᱠᱟᱱ ᱜᱮᱭᱟᱭ ᱛᱷᱚᱨ, ᱱᱤᱝᱠᱟ ᱡᱚᱴᱮᱫᱮᱢ, ᱱᱩᱭ ᱠᱟᱱ ᱜᱮᱭᱟᱭ᱾ ᱡᱩᱫᱤ ᱩᱱᱤ ᱡᱚᱴᱮᱫ ᱟᱹᱭᱠᱟᱹᱣᱮᱱ, ᱦᱮᱸ, ᱱᱩᱭ ᱠᱟᱱ ᱜᱮᱭᱟᱭ, ᱛᱚᱵᱮ ᱢᱮᱱ ᱢᱮ, ᱦᱮᱸ, ᱱᱩᱭ ᱠᱟᱱ ᱜᱮᱭᱟᱭ᱾ ᱟᱨ ᱟᱵᱚᱣᱟᱜ ᱨᱮᱫᱚ ᱥᱴᱨᱚᱝ ᱯᱨᱩᱯᱷ ᱢᱮᱱᱟᱜᱼᱟ᱾ ᱮᱱᱛᱮ ᱵᱟᱭᱵᱮᱞ ᱵᱟᱯᱮ ᱯᱟᱲᱦᱟᱜ ᱠᱟᱱᱟ, ᱟᱨ ᱚᱱᱟ ᱨᱮᱜᱮ ᱟᱹᱰᱤ ᱫᱩᱠ ᱠᱟᱛᱷᱟ ᱠᱟᱱᱟ᱾ ᱟᱨ ᱵᱟᱝᱠᱷᱟᱡ ᱫᱚ ᱫᱟᱹᱵᱤ ᱠᱟᱛᱮ ᱯᱮ ᱢᱮᱱ ᱠᱮᱭᱟ, ᱦᱮᱸ, ᱥᱴᱨᱚᱝ ᱯᱨᱩᱯᱷ ᱢᱮᱱᱟᱜᱼᱟ, ᱮᱱᱛᱮ ᱱᱤᱭᱟᱹ ᱫᱷᱟᱹᱨᱛᱤ ᱫᱚ ᱜᱩᱱᱟᱹᱰ ᱜᱮᱭᱟ᱾ ᱟᱨ ᱤᱥᱥᱚᱨ ᱫᱚ ᱛᱮᱦᱮᱧ ᱠᱷᱚᱱ 2500 ᱵᱚᱪᱷᱚᱨ ᱞᱟᱦᱟ ᱨᱮᱜᱮᱭ ᱞᱟᱹᱭ ᱠᱟᱫᱟ, ᱱᱤᱭᱟᱹ ᱫᱷᱟᱹᱨᱛᱤ ᱫᱚ ᱜᱩᱱᱟᱹᱰ ᱜᱮᱭᱟ, ᱱᱤᱭᱟᱹ ᱫᱷᱟᱹᱨᱛᱤ ᱫᱚ ᱱᱤᱝᱠᱟ ᱱᱤᱝᱠᱟ ᱮᱦᱚᱵ ᱟᱠᱟᱱᱟ, ᱱᱤᱭᱟᱹ ᱫᱚ ᱞᱟᱦᱟ ᱨᱮᱜᱮᱭ ᱢᱮᱱ ᱠᱟᱫᱟ᱾ ᱢᱮᱱᱠᱷᱟᱱ ᱟᱨ ᱠᱚ ᱯᱩᱛᱷᱤ ᱨᱮᱫᱚ ᱚᱱᱠᱟ ᱵᱟᱭ ᱞᱟᱹᱭ ᱠᱟᱫᱟ᱾ ᱦᱚᱲ ᱯᱩᱛᱷᱤ ᱨᱮ ᱯᱟᱲᱦᱟᱣ ᱞᱮᱠᱷᱟᱡ ᱢᱮᱱᱫᱟ, ᱱᱤᱭᱟᱹ ᱫᱷᱟᱹᱨᱛᱤ ᱫᱚ ᱪᱟᱯᱴᱟ ᱜᱮᱭᱟ ᱟᱨ ᱦᱚᱨᱚ ᱨᱮ ᱛᱤᱸᱜᱩ ᱟᱠᱟᱱᱟ᱾ ᱟᱨ ᱢᱩᱥᱞᱟᱹᱣᱟᱜ ᱠᱚᱨᱟᱱ ᱨᱮᱦᱚᱸ ᱯᱟᱲᱦᱟᱣ ᱞᱮᱠᱷᱟᱡ ᱩᱱᱠᱩ ᱨᱮᱦᱚᱸᱭ ᱢᱮᱱᱫᱟ, ᱱᱤᱭᱟᱹ ᱫᱚ ᱢᱤᱫᱴᱮᱱ ᱨᱟᱠᱚᱥ ᱠᱚ ᱫᱤᱯᱤᱞ ᱦᱚᱪᱚ ᱠᱟᱫᱮᱭᱟ᱾ ᱦᱤᱱᱫᱩ ᱨᱮ ᱯᱟᱲᱦᱟᱣ ᱞᱮᱱᱠᱷᱟᱡ, ᱳ, ᱩᱱᱤ ᱢᱟ ᱜᱟᱰᱟ ᱦᱚᱸ ᱯᱷᱮᱞ ᱜᱮᱭᱟ, ᱩᱱᱟᱹᱜ ᱰᱷᱮᱨ ᱞᱟᱹᱭ ᱫᱟᱲᱮᱭᱟᱜᱼᱟ᱾ ᱩᱱᱠᱩᱣᱟᱜ ᱴᱷᱤᱠᱟᱹᱱ ᱜᱮ ᱵᱟᱹᱱᱩᱜᱼᱟ᱾ ᱢᱮᱱᱠᱷᱟᱱ ᱤᱥᱥᱚᱨ ᱫᱚ ᱚᱠᱟᱴᱟᱜ ᱮ ᱢᱮᱱᱮᱫ ᱠᱟᱱ, ᱚᱱᱟ ᱫᱚ ᱱᱤᱛᱚᱜᱟᱜ ᱡᱮᱱᱟᱨᱮᱥᱚᱱ ᱨᱮ ᱧᱮᱞ ᱠᱟᱛᱮ ᱩᱨᱩᱢ ᱢᱮ, ᱦᱮᱸ, ᱱᱤᱭᱟᱹ ᱫᱚ ᱥᱟᱹᱨᱤ ᱜᱮᱭ ᱢᱮᱱᱫᱟ, ᱱᱩᱭ ᱤᱥᱥᱚᱨ ᱫᱚᱭ